ᱡᱚᱦᱟᱨ, ᱟᱯᱮ ᱯᱮ ᱧᱮᱞ ᱮᱫᱟ SNB live YouTube channel, ᱥᱟᱶᱨᱮ ᱢᱮᱱᱟᱜ ᱠᱟᱹᱧᱟ ᱤᱧ ᱫᱮᱵᱟᱥᱤᱥ᱾ ᱱᱤᱭᱟᱹ ᱜᱷᱟᱹᱲᱤᱡ ᱡᱟᱦᱟᱸ ᱞᱮᱠᱟ ᱟᱵᱚ ᱫᱤᱱᱟᱹᱢ ᱫᱤᱱ ᱜᱮ ᱢᱤᱫ ᱥᱟᱛᱟᱢ ᱤᱫᱤ ᱠᱟᱛᱮ ᱵᱚᱱ ᱜᱟᱞᱢᱟᱨᱟᱣ ᱜᱟᱞᱚᱪ ᱮᱫᱟ, ᱡᱟᱦᱟᱸ ᱫᱚ ᱡᱷᱟᱲᱠᱷᱚᱸᱰ ᱨᱮᱱᱟᱜ ᱱᱟᱭᱤᱴ ᱯᱨᱳᱜᱨᱟᱢ ᱤᱫᱤ ᱠᱟᱛᱮ᱾ ᱪᱮᱫᱟᱜ ᱥᱮ ᱱᱚᱣᱟ ᱤᱫᱤ ᱠᱟᱛᱮ ᱱᱤᱛ ᱪᱚᱨᱪᱟ ᱫᱚᱢᱮ ᱡᱟᱹᱥᱛᱤ ᱜᱮ ᱨᱟᱠᱟᱵ ᱟᱠᱟᱱᱟ᱾ ᱟᱵᱚ ᱥᱟᱶᱛᱮ ᱱᱤᱛ ᱡᱚᱯᱲᱟᱣ ᱨᱮ ᱢᱮᱱᱟᱜ ᱟᱠᱟᱫᱮᱭᱟ ᱡᱟᱦᱟᱸ ᱫᱚ ᱢᱩᱱᱤᱨᱟᱢ ᱢᱟᱹᱡᱷᱤ ᱜᱚᱢᱠᱮ᱾ ᱱᱚᱣᱟ ᱞᱟᱦᱟ ᱛᱮᱦᱚᱸ ᱟᱵᱚ ᱥᱟᱶ ᱡᱚᱯᱲᱟᱣ ᱞᱮᱱ ᱛᱟᱦᱮᱸᱱᱟ, ᱡᱟᱦᱟᱸ ᱫᱚ ᱨᱚᱵᱤᱱ ᱜᱚᱢᱠᱮ ᱟᱨ ᱟᱹᱠᱤᱱ ᱠᱤᱱ ᱢᱤᱫᱴᱟᱝ ᱠᱤᱱ ᱰᱤᱵᱮᱴ ᱞᱮᱫ ᱛᱟᱦᱮᱸᱫ ᱥᱮ ᱢᱤᱫᱴᱟᱝ ᱜᱟᱞᱢᱟᱨᱟᱣ ᱟᱠᱷᱲᱟ ᱥᱟᱯᱲᱟᱣ ᱦᱩᱭ ᱞᱮᱱ ᱛᱟᱦᱮᱸᱱᱟ᱾ ᱢᱮᱱᱠᱷᱟᱱ ᱱᱤᱛ ᱢᱚᱱᱤᱨᱟᱢ ᱜᱚᱢᱠᱮ ᱢᱮᱱ ᱮᱫᱟᱭ, ᱪᱚᱞᱚ ᱟᱡᱟᱜ ᱦᱚᱸ ᱚᱯᱤᱱᱤᱭᱚᱱ ᱢᱮᱱᱟᱜ ᱛᱟᱭᱟ, ᱟᱡ ᱚᱯᱤᱱᱤᱭᱚᱱ ᱮᱢ ᱥᱟᱱᱟᱭᱮ ᱠᱟᱱᱟ᱾ ᱚᱱᱟ ᱞᱮᱠᱟᱛᱮ ᱟᱵᱚ ᱱᱤᱦᱟᱹᱛ ᱨᱮᱵᱮᱱ ᱢᱮᱱᱟᱜ ᱟᱠᱟᱫ ᱵᱚᱱᱟ, ᱡᱟᱦᱟᱸᱭ ᱜᱮ ᱡᱩᱫᱤ ᱚᱯᱤᱱᱤᱭᱚᱱ ᱮᱢ ᱥᱟᱱᱟ ᱯᱮᱭᱟ, ᱱᱤᱦᱟᱹᱛ ᱰᱤᱥᱠᱨᱤᱯᱥᱚᱱ ᱨᱮ ᱞᱤᱝᱠ ᱢᱮᱱᱟᱜ ᱟᱠᱟᱫᱟ, ᱚᱸᱰᱮ ᱠᱷᱚᱱᱟᱜ ᱯᱮ ᱠᱚᱱᱴᱮᱠᱴ ᱫᱟᱲᱮᱭᱟᱜᱼᱟ᱾ ᱜᱚᱢᱠᱮ, ᱱᱚᱣᱟ ᱪᱮᱱᱮᱞ ᱨᱮ ᱥᱟᱹᱜᱩᱱ ᱫᱟᱨᱟᱢ, ᱚᱱᱟ ᱥᱟᱶᱛᱮ ᱡᱚᱦᱟᱨ᱾ ᱡᱚᱦᱟᱨ, ᱡᱚᱦᱟᱨ, ᱡᱚᱦᱟᱨ᱾ ᱮᱠᱟᱞ ᱮᱛᱚᱦᱚᱵ ᱨᱮ ᱱᱟᱥᱮᱱᱟᱜ ᱟᱢᱟᱜ ᱩᱯᱨᱩᱢ ᱮᱢ ᱞᱮᱠᱷᱟᱱ ᱟᱹᱰᱤ ᱱᱟᱯᱟᱭᱚᱜᱼᱟ, ᱡᱟᱦᱟᱸᱭ ᱠᱚ ᱞᱟᱦᱟ ᱵᱷᱤᱰᱤᱭᱳ ᱵᱟᱝ ᱠᱚ ᱧᱮᱞ ᱟᱠᱟᱫᱟ ᱩᱱᱠᱩ ᱞᱟᱹᱜᱤᱫ ᱦᱚᱸ ᱟᱹᱰᱤ ᱵᱮᱥᱚᱜᱼᱟ᱾ ᱦᱳᱭ, ᱩᱯᱨᱩᱢ ᱫᱚ ᱳᱰᱤᱥᱟ ᱠᱷᱚᱱ, ᱡᱚᱜᱚᱛᱥᱤᱝᱯᱩᱨ ᱰᱤᱥᱴᱨᱤᱠᱴ, ᱟᱨ ᱧᱩᱛᱩᱢ ᱢᱩᱱᱤᱨᱟᱢ ᱢᱟᱹᱡᱷᱤ᱾ ᱴᱷᱤᱠ ᱜᱮᱭᱟ᱾ ᱛᱚ ᱮᱠᱟᱞ, ᱮᱱᱠᱷᱟᱱ ᱛᱮᱦᱮᱧ ᱱᱚᱣᱟ ᱢᱤᱫᱴᱟᱝ ᱟᱞᱟᱫᱟ ᱛᱮ ᱢᱤᱫᱴᱟᱝ ᱜᱟᱞᱢᱟᱨᱟᱣ ᱥᱟᱯᱲᱟᱣ ᱮᱱᱟ, ᱮᱱᱠᱷᱟᱱ ᱞᱟᱹᱭ ᱠᱮᱫᱟ ᱵᱤᱱ ᱢᱤᱫᱴᱟᱝ ᱥᱟᱯᱲᱟᱣ ᱞᱟᱹᱠᱛᱤ ᱠᱟᱱᱟ, ᱮᱱᱠᱷᱟᱱ ᱪᱮᱫ ᱵᱤᱱ ᱞᱟᱹᱭᱟ ᱱᱚᱣᱟ ᱡᱟᱦᱟᱸ ᱱᱟᱭᱤᱴ ᱯᱨᱳᱜᱨᱟᱢ ᱤᱫᱤ ᱠᱟᱛᱮ? ᱦᱳᱭ, ᱦᱳᱭ, ᱟᱹᱞᱤᱧ ᱱᱚᱣᱟ ᱡᱟᱹᱥᱛᱤ ᱵᱟᱝᱟ, ᱵᱟᱱᱟᱨ 5 ᱢᱤᱱᱤᱴ ᱵᱷᱤᱛᱟᱹᱨ ᱨᱮᱜᱮ ᱞᱤᱧ ᱪᱟᱵᱟ ᱜᱚᱫ ᱠᱟᱜᱼᱟ ᱠᱟᱛᱷᱟ᱾ ᱮᱠᱟᱞ᱾ ᱢᱟᱱᱮ ᱪᱮᱫ ᱠᱟᱱᱟ, ᱢᱮᱴᱟᱨ ᱪᱮᱫ ᱠᱟᱱᱟ ᱟᱹᱞᱤᱧᱟᱜ ᱦᱤᱥᱟᱹᱵ ᱛᱮ ᱱᱟᱦᱟᱜ, ᱟᱨ ᱮᱱᱥᱚᱨ ᱠᱚᱥᱪᱮᱱ ᱱᱟᱦᱟᱜ ᱞᱤᱧ ᱫᱚᱦᱚ ᱠᱟᱜᱼᱟ, ᱮᱱᱥᱚᱨ ᱱᱟᱦᱟᱜ ᱩᱱᱠᱩ ᱚᱰᱤᱭᱮᱱᱥ ᱠᱚᱠᱚ ᱮᱢᱟ ᱠᱚᱢᱮᱱᱴ ᱵᱚᱠᱥ ᱨᱮ, ᱟᱨ ᱵᱟᱠᱷᱟᱱ ᱞᱟᱹᱭ ᱟᱠᱚ ᱱᱟᱦᱟᱜ ᱮᱱᱥᱚᱨ᱾ ᱦᱮᱸ, ᱟᱪᱪᱷᱟ, ᱟᱹᱞᱤᱧ ᱱᱚᱣᱟ ᱞᱟᱹᱭ ᱥᱟᱱᱟᱭᱮᱫ ᱞᱤᱧᱟ ᱡᱮ ᱥᱚᱢᱟᱡᱽ ᱥᱩᱫᱷᱨᱟᱹᱣ ᱟᱞᱟᱜᱽ ᱡᱤᱱᱤᱥ ᱠᱟᱱᱟ, ᱥᱚᱢᱟᱡᱽ ᱨᱮ ᱟᱨᱛᱷᱤᱠ ᱩᱱᱱᱚᱛᱤ ᱟᱞᱟᱜᱽ ᱡᱤᱱᱤᱥ ᱠᱟᱱᱟ᱾ ᱟᱨ ᱥᱚᱢᱟᱡᱽ ᱥᱩᱫᱷᱨᱟᱹᱣ ᱛᱮ ᱟᱨᱛᱷᱤᱠ ᱩᱱᱱᱚᱛᱤᱜᱼᱟ, ᱚᱱᱟ ᱫᱚ ᱵᱟᱝ, ᱟᱨ ᱟᱨᱛᱷᱤᱠ ᱩᱱᱱᱚᱛᱤᱭᱮᱱ ᱠᱷᱟᱱ ᱫᱚ ᱥᱚᱢᱟᱡᱽ ᱥᱩᱫᱷᱨᱟᱹᱜᱼᱟ, ᱚᱱᱠᱟ ᱫᱚ ᱵᱟᱭ ᱦᱩᱭ ᱫᱟᱲᱮᱭᱟᱜᱼᱟ᱾ ᱵᱟᱱᱟ ᱦᱚᱲ ᱜᱮ ᱢᱟᱱᱮ ᱚᱯᱳᱡᱤᱴ ᱫᱷᱟᱨᱟ ᱧᱚᱜ ᱜᱮᱭᱟ ᱠᱤᱱ᱾ ᱡᱩᱫᱤ ᱟᱨᱛᱷᱤᱠ ᱩᱱᱱᱚᱛᱤ ᱨᱮᱦᱚᱸ ᱥᱚᱢᱟᱡᱽ ᱥᱩᱫᱷᱨᱟᱹᱣ ᱫᱚ ᱞᱮᱱᱟ ᱫᱮᱱᱟ ᱵᱟᱹᱱᱩᱜ ᱟᱹᱱᱤᱡ, ᱟᱨᱛᱷᱤᱠ ᱫᱚ ᱩᱱᱱᱚᱛᱤᱜ ᱜᱮᱭᱟ, ᱵᱟᱹᱠᱤ ᱥᱚᱢᱟᱡᱽ ᱫᱚ ᱵᱟᱭ ᱥᱩᱫᱷᱨᱟᱹᱜᱼᱟ᱾ ᱚᱱᱟ ᱨᱮᱜᱮ ᱱᱟᱦᱟᱜ ᱴᱚᱯᱤᱠ ᱦᱩᱭᱩᱜᱼᱟ, ᱵᱟᱨᱭᱟ ᱴᱚᱯᱤᱠ ᱱᱟᱦᱟᱜ ᱞᱤᱧ ᱢᱮᱱᱟ, ᱢᱟᱱᱮ ᱥᱚᱢᱟᱡᱽ ᱥᱩᱫᱷᱨᱟᱹᱣ᱾ ᱵᱟᱝᱟ, ᱤᱧ ᱫᱚ ᱩᱱᱟᱹᱜ ᱴᱚᱯᱤᱠ ᱥᱮᱱ ᱫᱚ ᱵᱟᱹᱧ ᱪᱟᱞᱟᱜᱼᱟ᱾ ᱤᱧ ᱡᱟᱦᱟᱸ ᱱᱚᱣᱟ ᱡᱟᱦᱟᱸ ᱱᱤᱛᱚᱜ ᱥᱟᱛᱟᱢ ᱠᱟᱛᱷᱟ ᱥᱟᱢᱟᱝ ᱨᱮ ᱦᱤᱡᱩᱜ ᱠᱟᱱᱟ ᱡᱮ ᱱᱟᱭᱤᱴ ᱯᱨᱳᱜᱨᱟᱢ ᱵᱚᱱᱫ, ᱯᱟᱨᱴᱤᱠᱩᱞᱟᱨ ᱱᱚᱣᱟ ᱴᱚᱯᱤᱠ ᱪᱮᱛᱟᱱ ᱨᱮᱜᱮ ᱵᱚᱱ ᱠᱟᱛᱷᱟ, ᱟᱨᱛᱷᱤᱠ ᱫᱚ ᱮᱴᱟᱜ ᱴᱚᱯᱤᱠ ᱠᱟᱱᱟ, ᱚᱱᱛᱮ ᱵᱟᱝ ᱪᱟᱞᱟᱣ ᱜᱟᱱᱚᱜᱼᱟ᱾ ᱠᱚᱥᱪᱮᱱ ᱟᱹᱰᱤ ᱰᱷᱮᱨ ᱵᱮᱱᱟᱜ ᱠᱟᱱᱟ, ᱠᱚᱥᱪᱮᱱ ᱵᱮᱱᱟᱜ ᱠᱟᱱᱟ, ᱮᱠᱡᱟᱢᱯᱚᱞ ᱟᱹᱰᱤ ᱰᱷᱮᱨ ᱵᱮᱱᱟᱜ ᱠᱟᱱᱟ, ᱚᱱᱟ ᱦᱩᱭᱱᱟ ᱠᱟᱛᱷᱟ᱾ ᱢᱟᱱᱮ ᱢᱤᱫᱴᱟᱜ ᱮᱢ ᱢᱮᱱᱠᱷᱟᱱ ᱦᱟᱱᱟ ᱮᱠᱡᱟᱢᱯᱚᱞ ᱵᱮᱱᱟᱜ ᱠᱟᱱᱟ, ᱱᱚᱣᱟᱢ ᱢᱮᱱᱠᱷᱟᱱ ᱦᱟᱱᱟ ᱮᱠᱡᱟᱢᱯᱚᱞ ᱠᱷᱟᱱ ᱫᱚ ᱥᱟᱸᱜᱮ ᱥᱟᱸᱜᱮ ᱪᱟᱵᱟᱜᱼᱟ ᱠᱟᱛᱷᱟ ᱢᱟ, ᱡᱤᱞᱤᱧ ᱦᱚᱸ ᱵᱟᱭ ᱪᱟᱞᱟᱜᱼᱟ᱾ ᱟᱫᱚ ᱢᱟᱱᱮ ᱪᱮᱫᱟᱜ ᱟᱹᱞᱤᱧ ᱦᱟᱺᱰᱤ ᱯᱟᱹᱣᱨᱟᱹ ᱫᱚ ᱵᱟᱹᱞᱤᱧ ᱥᱚᱢᱚᱨᱛᱷᱚᱱᱮᱜᱼᱟ, ᱵᱟᱹᱠᱤ ᱵᱟᱹᱞᱤᱧ ᱵᱤᱨᱳᱫᱷᱮᱜᱼᱟ, ᱟᱞᱟᱜᱽ ᱡᱤᱱᱤᱥ ᱠᱟᱱᱟ ᱚᱱᱟ ᱫᱚ᱾ ᱵᱟᱹᱞᱤᱧ ᱥᱚᱢᱚᱨᱛᱷᱚᱱᱮᱜᱼᱟ, ᱵᱟᱹᱞᱤᱧ ᱵᱤᱨᱳᱫᱷᱮᱜᱼᱟ᱾ ᱪᱮᱫᱟᱜ ᱵᱟᱹᱞᱤᱧ ᱵᱤᱨᱳᱫᱷᱮᱜᱼᱟ, ᱚᱱᱟ ᱨᱮᱱᱟᱜ ᱠᱟᱨᱚᱱ ᱞᱤᱧ ᱞᱟᱹᱭ ᱞᱟᱹᱜᱤᱫ, ᱴᱷᱤᱠ ᱜᱮᱭᱟ? ᱛᱚ ᱥᱟᱱᱛᱟᱲ ᱱᱤᱛᱚᱜᱟᱜ ᱯᱨᱮᱡᱮᱱᱴ ᱠᱟᱛᱷᱟ ᱱᱟᱜ ᱞᱤᱧ ᱢᱮᱱᱟ, ᱥᱟᱱᱛᱟᱲ ᱪᱮᱫ ᱠᱚᱵᱚᱱ ᱪᱤᱠᱟᱹᱭᱟ? ᱪᱟᱥᱵᱟᱥ ᱟᱵᱚᱱ, ᱛᱟᱯᱚᱨᱮ ᱠᱤᱪᱷᱤ ᱵᱚᱱ ᱚᱞ ᱵᱟᱲᱟᱜᱼᱟ ᱟᱨ ᱦᱟᱺᱰᱤ ᱯᱟᱹᱣᱨᱟᱹ ᱠᱚᱵᱚᱱ ᱟᱹᱠᱷᱨᱤᱧᱟ᱾ ᱟᱨ ᱤᱱᱟᱹ ᱪᱷᱟᱲᱟ ᱛᱮ ᱟᱨ ᱪᱮᱫ ᱦᱚᱸ ᱵᱟᱝ᱾ ᱟᱨ ᱵᱟᱠᱷᱟᱱ ᱢᱤᱫᱴᱟᱝ ᱴᱚᱞᱟ ᱨᱮ, ᱫᱤᱥᱚᱢ ᱜᱟᱱ ᱨᱮ, ᱚᱠᱟᱨᱮ ᱯᱟᱸᱪ ᱪᱷᱚᱴᱤ ᱜᱟᱱ, ᱯᱟᱸᱪᱴᱤ ᱜᱟᱱ ᱵᱟᱠᱷᱟᱱ ᱯᱩᱱ ᱦᱚᱲ ᱜᱟᱱ ᱫᱚ ᱟᱨᱢᱤ ᱠᱚᱲᱟ ᱠᱚ ᱛᱟᱦᱮᱸ ᱠᱚᱜ ᱠᱟᱱᱟ, ᱟᱨ ᱮᱴᱟᱜᱟᱜ ᱢᱤᱫᱴᱟᱝ ᱵᱟᱨᱭᱟ, ᱵᱟᱹᱠᱤ ᱟᱵᱚᱨᱮᱱ ᱠᱚᱲᱟ ᱠᱚ ᱡᱚᱛᱚ ᱢᱟᱱᱮ BSF ᱚᱱᱠᱟ ᱟᱨᱢᱤ ᱨᱮᱜᱮ ᱯᱷᱤᱡᱤᱠᱟᱞ ᱤᱭᱟᱹ ᱨᱮᱜᱮ ᱰᱷᱮᱨ ᱢᱮᱱᱟᱜ ᱠᱚᱣᱟ ᱟᱵᱚᱨᱮᱱ ᱥᱟᱱᱛᱟᱲ ᱠᱚ᱾ ᱴᱷᱤᱠ ᱜᱮᱭᱟ, ᱛᱚ ᱥᱚᱢᱟᱡᱽ ᱥᱩᱫᱷᱨᱟᱹᱣ ᱟᱞᱟᱜᱽ ᱡᱤᱱᱤᱥ ᱠᱟᱱᱟ ᱟᱨ ᱟᱨᱛᱷᱤᱠ ᱩᱱᱱᱚᱛᱤ ᱚᱱᱟ ᱟᱞᱟᱜᱽ ᱡᱤᱱᱤᱥ ᱠᱟᱱᱟ᱾ ᱠᱷᱟᱱ ᱫᱚ ᱥᱚᱢᱟᱡᱽ ᱥᱩᱫᱷᱨᱟᱹᱣ ᱞᱟᱹᱜᱤᱫ ᱠᱷᱟᱱ ᱫᱚ ᱛᱤᱱ ᱵᱷᱳᱨ ᱠᱚᱲᱟ ᱡᱟᱹᱛᱤ ᱵᱟᱵᱚᱱ ᱵᱚᱫᱚᱞᱚᱜᱼᱟ, ᱤᱱ ᱵᱷᱳᱨ ᱫᱚ ᱥᱚᱢᱟᱡᱽ ᱫᱚ ᱵᱟᱭ ᱥᱩᱫᱷᱨᱟᱹᱜᱼᱟ᱾ ᱮᱠᱥᱯᱞᱮᱱ ᱮᱫᱼᱟ ᱞᱤᱧ ᱪᱮᱫᱟᱜ ᱞᱤᱧ ᱚᱱᱠᱟ ᱞᱤᱧ ᱢᱮᱱᱮᱫᱼᱟ᱾ ᱪᱮᱫᱟᱜ ᱥᱮ ᱢᱚᱱᱮ ᱠᱚᱨᱚ ᱢᱤᱫᱴᱟᱝ ᱠᱩᱲᱤ ᱠᱚ ᱮᱱᱮᱡ ᱠᱟᱱᱟ, ᱚᱸᱰᱮ ᱟᱠᱚ ᱠᱚ ᱡᱟᱦᱟᱸ ᱞᱮᱠᱟ ᱠᱚ ᱮᱱᱮᱡ ᱨᱮᱦᱚᱸ ᱴᱷᱤᱠ ᱜᱮ ᱵᱩᱡᱷᱟᱹᱜᱼᱟ, ᱵᱟᱹᱠᱤ ᱚᱸᱰᱮ ᱡᱩᱫᱤ ᱯᱟᱸᱪ ᱡᱚᱱ ᱠᱚᱲᱟ ᱠᱚ ᱪᱟᱞᱟᱜᱼᱟ, ᱮᱱᱠᱷᱟᱱ ᱠᱷᱟᱱ ᱜᱮ ᱠᱟᱛᱷᱟ ᱠᱷᱟᱨᱟᱯᱚᱜᱼᱟ, ᱵᱟᱝᱟ ᱡᱮ ᱱᱩᱭ ᱫᱚ ᱦᱟᱱᱠᱟᱱᱟᱭ ᱱᱚᱝᱠᱟᱱᱟᱭ, ᱤᱭᱟᱹ ᱜᱮᱭᱟᱭ ᱦᱟᱱᱟ ᱜᱮ, ᱵᱟᱹᱠᱤ ᱫᱚᱥ ᱫᱚ ᱠᱚᱲᱟ ᱦᱟᱜ ᱠᱟᱱᱟ, ᱠᱷᱟᱹᱞᱤ ᱫᱩᱥᱤᱜ ᱠᱟᱱᱟᱭ ᱠᱩᱲᱤ᱾ ᱚᱱᱟ ᱦᱩᱭᱱᱟ ᱠᱟᱛᱷᱟ᱾ ᱟᱨ ᱥᱚᱢᱟᱡᱽ ᱥᱩᱫᱷᱨᱟᱹᱣ, ᱦᱟᱯᱮ ᱢᱤᱫ ᱰᱚᱸᱰᱮᱠ, ᱠᱟᱹᱴᱤᱡ, ᱟᱹᱰᱤ ᱰᱷᱮᱨ ᱞᱟᱹᱭ ᱨᱮᱱᱟᱜ ᱛᱟᱦᱮᱸ ᱠᱟᱱᱟ ᱡᱮ, ᱚᱱᱟ ᱠᱚᱞᱤᱧ ᱢᱟᱱᱮ ᱞᱤᱧ ᱦᱤᱲᱤᱧ ᱩᱛᱟᱹᱨ ᱠᱮᱜᱼᱟ ᱠᱩᱠᱞᱤ ᱨᱮᱱᱟᱜ᱾ ᱟᱪᱪᱷᱟ᱾ ᱥᱟᱱᱛᱟᱲ ᱟᱨᱛᱷᱤᱠ, ᱢᱟᱱᱮ, ᱤᱭᱟᱹ ᱱᱟᱦᱟᱜ᱾ ᱟᱵᱚ ᱩᱱᱟᱹᱜ ᱥᱮᱱ ᱵᱟᱵᱚᱱ ᱪᱟᱞᱟᱜᱼᱟ᱾ ᱟᱢ ᱡᱟᱦᱟᱸ ᱛᱤᱱᱟᱹᱜ ᱵᱩᱡᱷᱟᱹᱜ ᱠᱟᱱᱟ, ᱟᱹᱰᱤ ᱜᱟᱱ ᱴᱚᱯᱤᱠ ᱱᱚᱰᱮ ᱟᱢ ᱥᱟᱵ ᱨᱟᱠᱟᱵᱟ᱾ ᱩᱱᱟᱹᱜ ᱴᱚᱯᱤᱠ ᱥᱮᱱ ᱵᱟᱵᱚᱱ ᱪᱟᱞᱟᱜᱼᱟ᱾ ᱤᱧᱟᱹᱜ ᱡᱟᱦᱟᱸ ᱠᱩᱠᱞᱤ ᱛᱟᱦᱮᱱ ᱠᱟᱱᱟ, ᱡᱟᱦᱟᱸ ᱞᱮᱠᱟ ᱱᱚᱜᱼᱚᱭ ᱱᱚᱣᱟ ᱡᱟᱦᱟᱸ ᱢᱮᱴᱟᱨ ᱥᱟᱢᱟᱝ ᱨᱮ ᱦᱮᱡ ᱮᱱᱟ, ᱡᱟᱦᱟᱸ ᱫᱚ ᱱᱟᱭᱤᱴ ᱯᱨᱳᱜᱨᱟᱢ ᱵᱚᱱᱫ, ᱮᱱᱠᱷᱟᱱ ᱱᱚᱣᱟ ᱯᱟᱨᱴᱤᱠᱩᱞᱟᱨ ᱯᱚᱭᱮᱱᱴ ᱤᱫᱤ ᱠᱟᱛᱮ ᱪᱮᱫ ᱮᱢ ᱞᱟᱹᱭᱟ ᱡᱮ ᱱᱟᱭᱤᱴ ᱯᱨᱳᱜᱨᱟᱢ ᱵᱚᱱᱫ ᱤᱫᱤ ᱠᱟᱛᱮ ᱟᱢᱟᱜ ᱵᱤᱪᱟᱹᱨ ᱫᱷᱟᱨᱟ ᱪᱮᱫ? ᱵᱤᱪᱟᱹᱨ ᱫᱷᱟᱨᱟ ᱫᱚ ᱱᱚᱣᱟ ᱠᱟᱱᱟ ᱡᱮ ᱴᱚᱯᱤᱠ ᱪᱮᱛᱟᱱ ᱨᱮ ᱠᱟᱛᱷᱟ ᱦᱩᱭᱩᱜ ᱠᱟᱱᱟ, ᱟᱵᱚ ᱟᱨᱛᱷᱤᱠ ᱴᱚᱯᱤᱠ ᱫᱚ ᱵᱟᱫ ᱠᱟᱜ᱾ ᱦᱳᱭ, ᱦᱳᱭ᱾ ᱴᱷᱤᱠ ᱜᱮᱭᱟ, ᱛᱚᱵᱮ ᱠᱷᱟᱱ ᱱᱟᱭᱤᱴ ᱯᱨᱳᱜᱨᱟᱢ ᱫᱚ ᱰᱮ ᱨᱮ ᱡᱟᱦᱟᱸ ᱠᱚ ᱢᱮᱱᱮᱜᱼᱟ, ᱚᱱᱟ ᱫᱚ ᱱᱟᱭᱤᱴ ᱨᱮᱜᱮ ᱦᱩᱭᱩᱜ ᱜᱮ ᱵᱮᱥᱚᱜᱚᱜᱼᱟ᱾ ᱪᱮᱫᱟᱜ ᱥᱮ ᱰᱮ ᱨᱮᱫᱚ ᱵᱚᱱ ᱠᱟᱹᱢᱤᱭᱟ, ᱧᱤᱫᱟᱹ ᱢᱟᱵᱚᱱ ᱡᱟᱹᱯᱤᱫᱟ᱾ ᱡᱟᱹᱯᱤᱫ ᱡᱟᱭᱜᱟ ᱨᱮ ᱯᱨᱳᱜᱨᱟᱢ ᱵᱚᱱ ᱧᱮᱞ ᱠᱷᱟᱱ ᱫᱚ ᱵᱟᱭ ᱚᱥᱩᱵᱤᱫᱷᱟᱜᱼᱟ, ᱟᱨ ᱠᱟᱹᱢᱤ ᱵᱟᱹᱜᱤᱭᱟᱛᱮ ᱯᱨᱳᱜᱨᱟᱢ ᱮᱢ ᱧᱮᱞ ᱠᱷᱟᱱ ᱫᱚ ᱚᱥᱩᱵᱤᱫᱷᱟᱜᱼᱟ᱾ ᱠᱟᱹᱢᱤ ᱵᱟᱹᱜᱤᱭᱟᱛᱮ ᱢᱟ ᱵᱟᱭ ᱴᱷᱤᱠ ᱠᱟᱱᱟ ᱚᱱᱟ ᱢᱟ᱾ ᱠᱟᱛᱷᱟ ᱚᱱᱟ ᱠᱟᱱᱟ᱾ ᱟᱪᱪᱷᱟ, ᱛᱟᱦᱚᱞᱮ ᱢᱟᱱᱮ ᱱᱟᱭᱤᱴ ᱯᱨᱳᱜᱨᱟᱢ ᱫᱚᱨᱠᱟᱨ ᱠᱟᱱᱟ? ᱦᱚᱸ, ᱱᱟᱭᱤᱴ ᱯᱨᱳᱜᱨᱟᱢ ᱫᱚᱨᱠᱟᱨ ᱠᱟᱱ ᱜᱮᱭᱟ᱾ ᱡᱟᱦᱟᱸ ᱞᱮᱠᱟ ᱠᱚ ᱞᱟᱹᱭᱫᱟ ᱡᱮ ᱱᱟᱭᱤᱴ ᱯᱨᱳᱜᱨᱟᱢ ᱨᱮ ᱯᱨᱚᱵᱞᱮᱢ ᱢᱮᱱᱟᱜ ᱟᱠᱟᱫᱟ, ᱡᱟᱦᱟᱸ ᱞᱮᱠᱟ ᱜᱷᱚᱴᱚᱱᱟ ᱠᱚ ᱜᱷᱚᱴᱟᱜ ᱠᱟᱱᱟ, ᱮᱱᱛᱮ ᱠᱷᱟᱱ ᱪᱮᱫᱟᱜ ᱱᱟᱭᱤᱴ ᱯᱨᱳᱜᱨᱟᱢ ᱠᱚᱨᱟᱣ ᱞᱟᱹᱠᱛᱤ ᱠᱟᱱᱟ? ᱜᱷᱚᱴᱚᱱᱟ ᱫᱚ ᱜᱷᱚᱴᱟᱜ ᱠᱟᱱ ᱜᱮᱭᱟ, ᱵᱟᱹᱠᱤ ᱜᱚᱴᱟ ᱫᱚ ᱵᱟᱭ ᱜᱷᱚᱴᱟᱜ ᱠᱟᱱᱟ᱾ ᱟᱨ ᱟᱹᱰᱤᱜᱟᱱ ᱜᱷᱚᱴᱚᱱᱟ ᱜᱷᱚᱴᱟᱜ, ᱥᱟᱵ ᱨᱟᱠᱟᱵ ᱵᱟᱠᱚ ᱥᱟᱵ ᱨᱟᱠᱟᱵ ᱜᱮᱭᱟ, ᱱᱚᱣᱟ ᱠᱟᱛᱷᱟᱢ ᱵᱟᱲᱟᱭ ᱜᱮᱭᱟ? ᱚᱠᱟ? ᱫᱟᱱᱟᱝ ᱨᱮ ᱛᱟᱦᱮᱸ ᱠᱚᱜ ᱜᱮᱭᱟ ᱟᱹᱰᱤᱜᱟᱱ ᱜᱷᱚᱴᱚᱱᱟ, ᱟᱢ ᱵᱟᱢ ᱵᱟᱲᱟᱭ ᱠᱟᱜᱼᱟ ᱦᱚᱭᱛᱳ᱾ ᱚᱱᱟ ᱡᱤᱱᱤᱥ ᱜᱮ ᱮᱦᱚᱵ ᱠᱷᱚᱱ ᱢᱟᱱᱮ ᱚᱱᱟ ᱡᱤᱱᱤᱥ ᱫᱚ ᱵᱟᱢ ᱞᱟᱹᱭ ᱫᱟᱲᱮᱭᱟᱜᱼᱟ ᱡᱮ ᱵᱟᱝ ᱜᱷᱚᱴᱟᱜ ᱠᱟᱱᱟ, ᱚᱱᱟ ᱡᱤᱱᱤᱥ ᱵᱟᱢ ᱞᱟᱹᱭ ᱫᱟᱲᱮᱭᱟᱜᱼᱟ᱾ ᱦᱳᱭ, ᱟᱢ ᱵᱟᱢ ᱵᱟᱲᱟᱭᱟ, ᱚᱱᱟᱴᱟᱜ ᱮᱢ ᱞᱟᱹᱭ ᱫᱟᱲᱮᱭᱟᱜᱼᱟ᱾ ᱠᱤᱪᱷᱩ ᱦᱚᱲ ᱠᱚ ᱯᱷᱳᱱ ᱟᱹᱧ ᱠᱟᱱᱟ, ᱥᱟᱢᱟᱝ ᱨᱮ ᱦᱮᱡ ᱵᱟᱝ ᱥᱟᱱᱟᱭᱮᱫ ᱠᱚᱣᱟ, ᱵᱟᱴ ᱜᱷᱚᱴᱚᱱᱟ ᱜᱷᱚᱴᱟᱜ ᱠᱟᱱᱟ, ᱪᱟᱯᱟᱣᱮᱫᱼᱟ ᱠᱚ᱾ ᱟᱪᱪᱷᱟ᱾ ᱟᱹᱞᱤᱧ ᱱᱚᱣᱟ ᱢᱮᱱ ᱥᱟᱱᱟᱭᱮᱫ ᱞᱤᱧᱟ ᱡᱮ, ᱢᱚᱱᱮ ᱠᱚᱨᱚ, ᱠᱚᱢᱤᱴᱤ ᱠᱚᱲᱟ ᱦᱚᱸ ᱯᱳᱥᱴᱚᱨ ᱨᱮᱠᱚ ᱟᱲᱟᱜ ᱠᱟᱜ ᱠᱟᱱᱟ ᱡᱮ, ᱢᱟᱱᱮ ᱵᱟᱦᱟᱨᱮ ᱜᱚᱱᱰᱚᱜᱳᱞ ᱵᱟᱠᱷᱨᱟ ᱫᱚ, ᱢᱟᱱᱮ ᱵᱟᱦᱨᱮ ᱨᱮ ᱜᱷᱚᱴᱚᱱᱟ ᱵᱟᱠᱷᱨᱟ ᱠᱚᱫᱚ ᱤᱭᱟᱹ ᱫᱚ ᱠᱚᱢᱤᱴᱤ ᱫᱚ ᱫᱟᱭ ᱵᱟᱹᱱᱩᱜᱼᱟ᱾ ᱵᱟᱹᱠᱤ ᱠᱚᱢᱤᱴᱤᱭᱟᱜ ᱡᱟᱦᱟᱸ ᱛᱤᱱᱟᱹᱜ ᱮᱨᱤᱭᱟ, ᱤᱱᱟᱹᱜ ᱵᱷᱤᱛᱟᱹᱨ ᱫᱚ ᱜᱷᱚᱴᱚᱱᱟ ᱫᱚ ᱵᱟᱭ ᱦᱩᱭᱩᱜ ᱠᱟᱱᱟ᱾ ᱵᱟᱦᱨᱮ ᱨᱮ ᱡᱩᱫᱤ ᱦᱩᱭᱩᱜ ᱠᱷᱟᱱ ᱫᱚ ᱦᱩᱭᱩᱜᱼᱟ, ᱚᱱᱟ ᱢᱟ ᱠᱚᱢᱤᱴᱤ ᱢᱟ ᱵᱟᱵᱚᱱ ᱫᱟᱭᱤ ᱠᱚᱣᱟ, ᱡᱮᱛᱮ ᱦᱤᱞᱤ ᱜᱮ᱾ ᱟᱡᱟᱜ ᱠᱚᱢᱤᱴᱤ ᱟᱡ ᱢᱟᱭ ᱚᱞ ᱩᱛᱟᱹᱨ ᱟᱠᱟᱫᱼᱟ ᱯᱳᱥᱴᱚᱨ ᱨᱮ ᱛᱟᱭ, ᱵᱟᱝᱟ ᱵᱟᱦᱨᱮ ᱤᱭᱟᱹ ᱨᱮ, ᱢᱟᱱᱮ ᱵᱟᱦᱨᱮ ᱜᱷᱚᱴᱚᱱᱟ, ᱵᱟᱦᱨᱮ ᱫᱩᱨᱜᱷᱚᱴᱚᱱᱟ ᱠᱚ ᱦᱩᱭᱩᱜ ᱠᱷᱟᱱ ᱫᱚ ᱤᱭᱟᱹ ᱫᱚ ᱵᱟᱝᱟ, ᱠᱚᱢᱤᱴᱤ ᱫᱚ ᱫᱟᱭᱤ ᱫᱚ ᱵᱟᱹᱱᱩᱜ ᱮᱭᱟ᱾ ᱚᱱᱟ ᱢᱟ ᱟᱡᱟᱜ ᱠᱚᱢᱤᱴᱤ ᱢᱟᱭ ᱞᱟᱹᱭ᱾ ᱵᱟᱦᱨᱮ ᱨᱮ ᱡᱟᱦᱟᱱ ᱜᱷᱚᱴᱚᱱᱟ ᱜᱷᱚᱴᱟᱜᱼᱟ, ᱠᱚᱢᱤᱴᱤ ᱫᱟᱭᱤ ᱵᱟᱹᱪᱩᱜᱼᱟ, ᱢᱮᱱᱠᱷᱟᱱ ᱠᱚᱢᱤᱴᱤ ᱡᱟᱦᱟᱸ ᱮᱨᱤᱭᱟ ᱠᱟᱱ ᱛᱟᱭᱟ, ᱩᱱᱤᱭᱟᱜ ᱨᱮ ᱜᱷᱚᱴᱚᱱᱟ ᱜᱷᱚᱴᱟᱜ ᱨᱮᱦᱚᱸ ᱛᱚ ᱠᱚᱢᱤᱴᱤ ᱫᱟᱭᱤ ᱵᱟᱝ ᱠᱚ ᱦᱟᱛᱟᱣ ᱮᱫᱟ, ᱱᱚᱝᱠᱟ ᱦᱚᱸᱛᱚ ᱧᱮᱞᱚᱜ ᱠᱟᱱᱟ᱾ ᱠᱚᱢᱤᱴᱤᱭᱟᱜ ᱟᱱᱰᱟᱨ ᱨᱮᱜᱮ, ᱠᱚᱢᱤᱴᱤᱭᱟᱜ ᱟᱱᱰᱟᱨ ᱨᱮᱜᱮ ᱧᱩ ᱵᱩᱞ ᱠᱟᱛᱮ ᱠᱚ ᱜᱤᱛᱤᱡ ᱠᱚᱜ ᱠᱟᱱᱟ ᱠᱚ᱾ ᱴᱷᱤᱠ ᱜᱮᱭᱟ᱾ ᱚᱱᱟ ᱫᱚ ᱩᱱᱤ ᱢᱟᱱᱮ ᱥᱟᱨᱤᱨᱤᱠ ᱡᱟᱦᱟᱱᱟᱜ ᱫᱩᱨᱵᱚᱞᱚᱛᱟᱭᱮᱱᱟᱭ, ᱩᱱ ᱚᱠᱛᱚ ᱠᱚᱢᱤᱴᱤ ᱫᱟᱭᱤ ᱦᱟᱛᱟᱣᱟᱭ ᱥᱮ ᱵᱟᱝ? ᱵᱟᱝᱟ, ᱧᱩ ᱨᱮᱱᱟᱜ ᱦᱚᱸ ᱚᱱᱟ ᱞᱤᱢᱤᱴ ᱢᱮᱱᱟᱜᱼᱟ᱾ ᱚᱱᱮ ᱯᱟᱨᱟ ᱮᱠᱡᱟᱢᱯᱚᱞ ᱛᱮ ᱞᱟᱹᱭ ᱞᱮᱠᱷᱟᱱ, ᱵᱟᱭᱤᱠ ᱠᱚᱨᱮ ᱢᱚᱱᱮ ᱠᱚᱨᱚ 200-300 ᱜᱤᱭᱚᱨ ᱢᱮᱱᱟᱜᱼᱟ, ᱪᱮᱫ 200-300 ᱜᱤᱭᱚᱨ ᱛᱮᱵᱚᱱ ᱞᱟᱜᱟᱭᱮᱜᱼᱟ? ᱵᱟᱵᱚᱱ ᱞᱟᱜᱟᱭᱮᱜᱼᱟ᱾ ᱛᱚ ᱵᱟᱰᱟᱭ ᱜᱮᱭᱟ ᱠᱚ ᱛᱤᱱᱟᱹᱜ ᱜᱤᱭᱚᱨ ᱛᱮ, ᱛᱤᱱᱟᱹᱜ ᱥᱯᱤᱰ ᱛᱮ ᱞᱟᱜᱟ ᱫᱚᱨᱠᱟᱨ᱾ ᱛᱤᱱᱟᱹᱜ ᱥᱯᱤᱰ ᱛᱮ ᱞᱟᱜᱟ ᱫᱚᱨᱠᱟᱨ, 200-300 ᱥᱯᱤᱰ ᱢᱚᱱᱮ ᱠᱚᱨᱚ ᱢᱮᱱᱟᱜᱼᱟ, ᱛᱚ ᱛᱤᱱᱟᱹᱜ ᱥᱯᱤᱰ ᱛᱮ ᱞᱟᱜᱟ ᱫᱚᱨᱠᱟᱨ, ᱚᱱᱟ ᱢᱟ ᱵᱟᱰᱟᱭᱚᱜ ᱠᱟᱱ ᱜᱮᱭᱟ᱾ ᱧᱩ ᱨᱮᱦᱚᱸ ᱚᱱᱠᱟ ᱜᱮ᱾ ᱟᱨ ᱱᱤᱱᱟᱹᱜ ᱧᱩ ᱛᱮ ᱫᱷᱚᱨᱚ ᱠᱚᱨᱚ ᱵᱟᱢ ᱛᱟᱲᱟᱢ ᱫᱟᱲᱮᱭᱟᱜᱼᱟ, ᱟᱢ ᱫᱚ ᱧᱩ ᱫᱩᱲᱩᱡ ᱫᱷᱟᱹᱨᱤᱡ ᱮᱢ ᱧᱩᱭ ᱠᱷᱟᱱ ᱢᱟ ᱵᱟᱭ ᱜᱟᱱᱚᱜᱼᱟ ᱥᱮ᱾ ᱟᱨ ᱠᱟᱛᱷᱟ ᱛᱟᱦᱮᱸᱭᱮᱱᱟ ᱱᱚᱣᱟ ᱡᱮ, ᱢᱟᱱᱮ, ᱵᱚᱱᱫᱚᱜ ᱵᱟᱠᱷᱨᱟ, ᱵᱟᱝᱟ, ᱥᱟᱱᱛᱟᱲ ᱫᱚᱠᱚ ᱵᱩᱰᱟᱹᱜ ᱠᱟᱱᱟ ᱚᱱᱟ ᱧᱩ ᱛᱮ, ᱚᱱᱟ ᱧᱩ ᱛᱮᱠᱚ ᱵᱩᱰᱟᱹᱜ ᱠᱟᱱᱟ᱾ ᱟᱨ ᱮᱴᱟᱜᱟᱜ ᱧᱩ, ᱦᱳᱭ, ᱚᱱᱟ ᱧᱩ ᱛᱮᱜᱮ ᱱᱟᱦᱟᱜ ᱵᱩᱜᱤᱜ ᱠᱟᱱᱟ ᱠᱚ᱾ ᱟᱨ ᱥᱟᱱᱛᱟᱲ ᱢᱟᱲᱟᱝ ᱵᱚ, ᱢᱟᱱᱮ, ᱥᱟᱯᱷᱟᱭᱟᱠᱚ ᱱᱟᱦᱟᱜ, ᱚᱱᱟ ᱦᱟᱺᱰᱤ ᱯᱟᱹᱣᱨᱟᱹ ᱢᱟᱲᱟᱝ ᱠᱚ ᱵᱚᱱᱫᱚᱭᱟ᱾ ᱤᱱᱟᱹ ᱛᱮᱠᱷᱟᱱ ᱫᱚ ᱨᱟᱪᱟ ᱛᱟᱠᱚ ᱥᱟᱯᱷᱟ᱾ ᱮᱠᱡᱟᱢᱯᱚᱞ ᱡᱟᱦᱟᱸ ᱠᱚ ᱢᱮᱱᱮᱫ ᱛᱟᱦᱮᱸᱫ, ᱨᱚᱵᱤᱱ ᱫᱟ ᱮᱱ ᱦᱤᱞᱳᱜ ᱮ ᱢᱮᱱᱮᱫ ᱛᱟᱦᱮᱸᱫ, ᱵᱟᱝᱟ, ᱟᱢᱟᱜ ᱨᱟᱪᱟ ᱫᱚ ᱟᱢᱮᱢ ᱥᱟᱯᱷᱟᱭᱟ ᱥᱮ ᱟᱡᱟᱜ ᱨᱟᱪᱟ ᱚᱸᱡᱽᱨᱟ ᱟᱠᱟᱱᱟ ᱚᱱᱟᱢ ᱥᱟᱯᱷᱟᱭᱟ? ᱪᱮᱫ ᱤᱧᱟᱹᱜ ᱨᱟᱪᱟ ᱥᱟᱯᱷᱟ ᱛᱮ ᱤᱧᱟᱹᱜ ᱥᱟᱯᱷᱟᱜ ᱠᱟᱱᱟ ᱠᱤ? ᱵᱟᱝᱟ, ᱡᱩᱫᱤ ᱨᱚᱵᱤᱱ ᱜᱚᱝᱠᱮᱭᱟᱜ ᱠᱟᱛᱷᱟᱢ ᱥᱟᱵ ᱨᱟᱠᱟᱵ ᱠᱷᱟᱱ ᱫᱚ, ᱛᱟᱦᱚᱞᱮ ᱨᱚᱵᱤᱱ ᱜᱚᱝᱠᱮ ᱥᱟᱞᱟᱜ ᱜᱮ ᱫᱩᱲᱩᱵ ᱢᱮ, ᱤᱱᱟᱹ ᱠᱷᱟᱱ ᱫᱚ ᱵᱮᱥᱚᱜᱼᱟ᱾ ᱵᱟᱴ ᱱᱤᱛᱚᱜ ᱫᱚ ᱨᱚᱵᱤᱱ ᱜᱚᱝᱠᱮ ᱵᱟᱹᱪᱩᱜᱮᱭᱟ, ᱡᱮᱦᱮᱛᱩ ᱟᱢᱟᱜ ᱠᱟᱛᱷᱟ ᱞᱟᱹᱭ ᱥᱟᱱᱟᱭᱮᱫ ᱢᱮᱭᱟ, ᱟᱢᱟᱜ ᱠᱟᱛᱷᱟ ᱞᱟᱹᱭ ᱢᱮ᱾ ᱮᱠᱟᱞ, ᱡᱩᱫᱤ ᱨᱚᱵᱤᱱ ᱜᱚᱝᱠᱮ ᱥᱟᱞᱟᱜ ᱫᱩᱲᱩᱵ ᱥᱟᱱᱟ ᱢᱮᱭᱟ, ᱛᱟᱦᱚᱞᱮ ᱫᱚ ᱟᱢ ᱨᱚᱵᱤᱱ ᱜᱚᱝᱠᱮᱭᱟᱜ ᱠᱟᱛᱷᱟ ᱡᱩᱫᱤᱢ ᱟᱹᱜᱩᱭᱟ, ᱨᱚᱵᱤᱱ ᱜᱚᱝᱠᱮ ᱥᱟᱞᱟᱜ ᱫᱩᱲᱩᱵ ᱢᱮ᱾ ᱴᱷᱤᱠ ᱜᱮᱭᱟ, ᱴᱷᱤᱠ ᱜᱮᱭᱟ, ᱫᱩᱲᱩᱵ ᱦᱩᱭᱩᱜᱼᱟ, ᱱᱚᱣᱟ ᱢᱟ ᱱᱤᱦᱟᱹᱛᱤ ᱜᱮ᱾ ᱛᱚ ᱮᱠᱡᱟᱢᱯᱚᱞ ᱪᱮᱫ ᱠᱚ ᱮᱢᱚᱜ ᱠᱟᱱᱟ? ᱵᱟᱝᱟ, ᱟᱢᱟᱜ ᱚᱸᱡᱽᱨᱟ ᱜᱮᱭᱟ, ᱟᱢᱟᱜ ᱨᱟᱪᱟ ᱛᱟᱢ ᱚᱸᱡᱽᱨᱟ ᱜᱮ ᱠᱷᱟᱱ ᱫᱚ ᱟᱢᱟᱜ ᱮᱢ ᱥᱟᱯᱷᱟᱭᱟ ᱥᱮ ᱟᱠᱚᱣᱟᱜ ᱨᱟᱪᱟᱢ ᱥᱟᱯᱷᱟᱭᱟ? ᱪᱮᱫ ᱤᱧᱟᱹᱜ ᱨᱟᱪᱟ ᱤᱧᱤᱧ ᱥᱟᱯᱷᱟᱭ ᱠᱷᱟᱱ ᱫᱚ ᱪᱮᱫ ᱥᱟᱯᱷᱟᱜ ᱠᱟᱱᱟ ᱠᱤ? ᱠᱚᱥᱪᱮᱱ ᱱᱚᱣᱟ ᱛᱟᱦᱮᱱ ᱠᱟᱱᱟ᱾ ᱤᱧᱟᱹᱜ ᱯᱟᱹᱨᱣᱟᱹᱧ ᱵᱚᱱᱫ ᱠᱮᱜᱼᱟ, ᱪᱮᱫ ᱵᱟᱠᱚ ᱵᱩᱞᱩᱜ ᱠᱟᱱᱟ ᱠᱤ? ᱟᱨ ᱮᱴᱟᱜ ᱠᱷᱚᱱ ᱵᱩᱞᱩᱜ ᱱᱚᱣᱟ ᱠᱩᱠᱞᱤ ᱚᱠᱚᱭ ᱴᱷᱮᱱ ᱛᱟᱦᱮᱱ ᱠᱟᱱᱟ? ᱱᱚᱣᱟ ᱠᱩᱠᱞᱤ ᱚᱠᱚᱭ ᱴᱷᱮᱱ ᱛᱟᱦᱮᱱ ᱠᱟᱱᱟ? ᱱᱚᱣᱟ ᱯᱟᱵᱽᱞᱤᱠ ᱴᱷᱮᱱ ᱦᱟᱸᱜ ᱛᱟᱦᱮᱸ ᱠᱚᱜ ᱠᱟᱱᱟ᱾ ᱠᱚᱥᱪᱮᱱ ᱱᱚᱣᱟ ᱛᱟᱦᱮᱱ ᱠᱟᱱᱟ᱾ ᱦᱳᱭ, ᱯᱟᱵᱽᱞᱤᱠ ᱴᱷᱮᱱ ᱛᱟᱦᱮᱸ ᱠᱚᱜ ᱠᱟᱱᱟ, ᱥᱟᱹᱨᱤ ᱜᱮ ᱥᱟᱯᱷᱟᱜ ᱠᱟᱱᱟ ᱠᱤ ᱨᱟᱪᱟ? ᱤᱧ ᱤᱱ ᱵᱷᱳᱨ ᱵᱟᱹᱧ ᱵᱤᱨᱳᱫᱟ, ᱛᱤᱱ ᱵᱷᱳᱨ ᱦᱟᱱᱟ ᱵᱟᱠᱚ ᱵᱤᱨᱳᱫᱟ ᱠᱚ᱾ ᱦᱟᱱᱟ ᱵᱟᱭ ᱵᱚᱱᱫᱚᱜᱼᱟ, ᱵᱤᱨᱳᱫ ᱫᱚ ᱵᱟᱝ, ᱦᱟᱱᱟ ᱵᱟᱭ ᱵᱚᱱᱫᱚᱜᱼᱟ, ᱤᱱ ᱵᱷᱳᱨ ᱟᱞᱮᱭᱟᱜ ᱦᱚᱸᱧ ᱢᱮᱱᱟ, ᱟᱞᱮᱭᱟᱜ ᱦᱚᱸ ᱞᱟᱹᱜᱩᱜ ᱢᱟᱜᱮ᱾ ᱪᱮᱠᱟᱛᱮ ᱤᱧᱟᱹᱜ ᱥᱟᱯᱷᱟ ᱛᱮᱫᱚ ᱵᱟᱭ ᱥᱟᱯᱷᱟᱜ ᱠᱟᱱ ᱜᱮᱭᱟ, ᱥᱮ ᱥᱮᱭ ᱨᱟᱪᱟ ᱢᱟ ᱚᱸᱡᱽᱨᱟᱜ ᱠᱟᱱ ᱜᱮᱭᱟ᱾ ᱚᱱᱟ ᱦᱩᱭᱱᱟ ᱠᱚᱥᱪᱮᱱ᱾ ᱟᱨ ᱡᱟᱛᱨᱟ ᱧᱩ ᱨᱮᱱᱟᱜ ᱚᱱᱟ ᱡᱟᱛᱨᱟ ᱫᱤᱱ ᱵᱮᱲᱟ ᱪᱮᱫᱟᱜ ᱦᱩᱭᱩᱜᱼᱟ, ᱚᱱᱟ ᱵᱚᱞᱤᱧ ᱞᱟᱹᱭᱟᱫ ᱵᱤᱱᱟ᱾ ᱫᱤᱱ ᱵᱮᱲᱟ ᱵᱚᱱ ᱠᱟᱹᱢᱤ ᱵᱟᱲᱟᱭᱟ, ᱧᱤᱫᱟᱹ ᱵᱚᱱ ᱡᱟᱹᱯᱤᱫ ᱠᱟᱜᱼᱟ, ᱡᱟᱹᱯᱤᱫ ᱡᱟᱜᱟᱨ ᱡᱩᱫᱤ ᱡᱟᱛᱨᱟ ᱵᱚᱱ ᱧᱮᱞᱟ, ᱪᱮᱫ ᱚᱥᱩᱵᱤᱫᱷᱟᱭᱮᱱᱟ? ᱚᱱᱟ ᱦᱩᱭᱱᱟ᱾ ᱟᱨ ᱡᱟᱛᱨᱟ ᱵᱚᱱᱫ, ᱯᱷᱟᱥᱴ ᱢᱟ ᱱᱤᱭᱟᱹ ᱠᱟᱱᱟ ᱡᱮ ᱟᱵᱚᱣᱟᱜ ᱜᱟᱹᱞᱛᱤ, ᱡᱟᱛᱨᱟ ᱵᱟᱞᱟ ᱵᱚᱱ ᱮᱢᱟ ᱠᱚ ᱠᱟᱱᱟ, ᱟᱵᱚᱣᱟᱜ ᱜᱟᱹᱞᱛᱤ᱾ ᱚᱱᱟ ᱦᱩᱭᱱᱟ ᱯᱷᱟᱥᱴ ᱯᱨᱚᱵᱞᱮᱢ᱾ ᱜᱟᱹᱞᱛᱤ ᱟᱵᱚᱣᱟᱜ ᱠᱟᱱᱟ, ᱵᱷᱩᱜᱟᱹᱛᱟ ᱡᱟᱛᱨᱟ ᱪᱮᱫ ᱪᱮᱫ ᱜᱟᱹᱞᱛᱤ? ᱞᱟᱹᱭ ᱫᱟᱹᱧ, ᱟᱵᱚᱣᱟᱜ ᱜᱟᱹᱞᱛᱤ ᱪᱮᱫ ᱪᱮᱫ ᱠᱟᱱᱟ? ᱟᱵᱚᱣᱟᱜ ᱜᱟᱹᱞᱛᱤ ᱪᱮᱫ ᱪᱮᱫ ᱠᱟᱱᱟ? ᱟᱵᱚᱣᱟᱜ ᱜᱟᱹᱞᱛᱤ ᱫᱚ ᱧᱩ ᱵᱟᱞᱟ ᱜᱮ ᱟᱨ ᱱᱟᱦᱟᱪᱟᱨ ᱵᱟᱞᱟ ᱜᱮ᱾ ᱜᱟᱹᱞᱛᱤ ᱫᱚ ᱩᱱᱤᱭᱟᱜ ᱜᱮ, ᱟᱨ ᱚᱠᱚᱭᱟᱜ ᱦᱚᱸ ᱵᱟᱹᱱᱩᱜ ᱟᱹᱱᱤᱡ ᱚᱸᱰᱮ ᱫᱚ ᱜᱟᱹᱞᱛᱤ ᱫᱚ᱾ ᱟᱪᱪᱷᱟ᱾ ᱱᱟᱦᱟᱪᱟᱨ, ᱡᱟᱦᱟᱸᱭ ᱱᱟᱦᱟᱪᱟᱨ ᱮᱫᱟᱭ, ᱠᱚᱢᱤᱴᱤ ᱛᱚ ᱩᱱᱠᱩ ᱠᱷᱤᱞᱟᱯ ᱛᱮᱠᱚ ᱮᱠᱥᱮᱱ ᱠᱚ ᱦᱟᱛᱟᱣ ᱫᱟᱲᱮᱭᱟᱜ ᱜᱮᱭᱟ, ᱪᱮᱫᱟᱜ ᱵᱟᱠᱚ ᱦᱟᱛᱟᱣ ᱮᱫᱟ? ᱟᱢ ᱢᱤᱫᱴᱟᱝ ᱥᱠᱩᱞ ᱨᱮ ᱡᱚᱠᱷᱚᱱ ᱡᱟᱦᱟᱸᱭ ᱢᱟᱱᱮ ᱜᱤᱫᱽᱨᱟᱹᱭ ᱪᱟᱞᱟᱜ ᱠᱟᱱᱟᱭ, ᱠᱩᱲᱤ ᱜᱤᱫᱽᱨᱟᱹ, ᱩᱱᱤ ᱪᱮᱛᱟᱱ ᱨᱮ ᱱᱟᱦᱟᱪᱟᱨᱚᱜᱼᱟ, ᱯᱨᱚᱛᱛᱮᱠ ᱯᱩᱨᱟᱹ ᱥᱠᱩᱞ ᱩᱱᱤ ᱠᱷᱟᱹᱛᱤᱨ ᱫᱷᱟᱨᱱᱟᱭᱟᱠᱚ ᱥᱮ ᱚᱵᱚᱨᱳᱫᱷᱟᱠᱚ, ᱱᱚᱝᱠᱟᱱᱟᱜ ᱠᱚᱢᱤᱴᱤ ᱪᱮᱫᱟᱜ ᱵᱟᱠᱚ ᱠᱚᱨᱟᱣ ᱫᱟᱠᱚ? ᱮᱴᱟᱜ ᱨᱮ ᱦᱩᱭ ᱫᱟᱲᱮᱭᱟᱜᱼᱟ, ᱡᱩᱫᱤ ᱥᱠᱩᱞ ᱜᱤᱫᱽᱨᱟᱹ ᱠᱟᱱᱟᱭ ᱩᱱᱤ᱾ ᱢᱟᱱᱮ ᱥᱠᱩᱞ ᱦᱤᱡᱩᱜ ᱚᱠᱛᱚ ᱛᱮ ᱡᱩᱫᱤ ᱚᱱᱠᱟ ᱦᱩᱭ ᱟᱠᱟᱱᱟ, ᱛᱟᱦᱚᱞᱮ ᱠᱚᱢᱤᱴᱤ ᱚᱱᱠᱟ ᱨᱮᱥᱯᱚᱱᱥᱤᱵᱤᱞᱤᱴᱤ ᱵᱟᱠᱚ ᱦᱟᱛᱟᱣ ᱮᱫᱟ ᱪᱮᱫᱟᱜ? ᱟᱨ ᱥᱮᱠᱮᱱᱰ ᱵᱟᱛ ᱦᱩᱭᱩᱜ ᱠᱟᱱᱟ, ᱡᱟᱦᱟᱸ ᱞᱮᱠᱟ ᱫᱚ ᱟᱵᱚ ᱡᱩᱫᱤ ᱪᱷᱟᱹᱛᱤᱠ ᱠᱚᱣᱟᱜ ᱯᱨᱳᱜᱨᱟᱢ ᱵᱚᱱ ᱧᱮᱞᱟ, ᱚᱸᱰᱮ ᱯᱨᱚᱥᱟᱥᱚᱱ ᱦᱚᱸ ᱥᱮᱴᱮᱨ ᱠᱚ ᱛᱟᱦᱮᱱᱟ, ᱥᱮ ᱯᱨᱚᱥᱟᱥᱚᱱ ᱤᱱᱯᱷᱚᱨᱢ ᱠᱚ ᱧᱟᱢᱟ ᱠᱚ, ᱮᱱᱠᱷᱟᱱ ᱱᱚᱣᱟᱴᱟᱜ ᱪᱮᱫᱟᱜ ᱵᱟᱠᱚ ᱠᱚᱨᱟᱣ? ᱯᱨᱚᱥᱟᱥᱚᱱ ᱟᱢ ᱯᱟᱨᱢᱤᱥᱚᱱ ᱮᱢ ᱠᱚᱭᱮᱭᱟ, ᱢᱤᱫᱴᱟᱝ ᱯᱷᱚᱨᱢ ᱛᱟᱦᱮᱱᱟ, ᱯᱟᱨᱢᱤᱥᱚᱱ ᱮᱢ ᱠᱚᱭᱟ, ᱯᱷᱚᱨᱢ ᱚᱞ ᱟᱛᱮᱢ ᱮᱢᱟᱭᱟ᱾ ᱱᱚᱣᱟ ᱡᱮ ᱯᱨᱚᱥᱟᱥᱚᱱ ᱨᱮ ᱡᱟᱦᱟᱸ ᱛᱤᱱᱟᱹᱜ ᱠᱷᱚᱨᱪᱚᱜᱼᱟ, ᱚᱱᱟ ᱠᱷᱚᱨᱪᱚ ᱚᱠᱚᱭ ᱵᱩᱡᱷᱟᱹᱣᱟᱭ? ᱮᱠ ᱨᱮᱢᱟ ᱯᱩᱭᱥᱟᱹ ᱩᱴᱷᱟᱹᱣ ᱟᱛᱮᱫ ᱮᱢ ᱵᱮᱱᱟᱣ ᱠᱟᱜᱼᱟ, ᱢᱟᱱᱮ ᱤᱭᱟᱹ ᱵᱩᱠᱤᱝ ᱠᱟᱜ ᱟᱢ ᱡᱟᱛᱨᱟ ᱠᱚ ᱤᱭᱟᱹ ᱠᱚ, ᱯᱟᱨᱢᱤᱥᱚᱱ ᱨᱮ ᱩᱱᱟᱹᱜ ᱰᱷᱮᱨ ᱠᱷᱚᱨᱪᱚᱜᱼᱟ, ᱚᱱᱟ ᱯᱟᱨᱢᱤᱥᱚᱱ ᱠᱷᱚᱨᱪᱚ ᱚᱠᱚᱭ ᱮᱢᱟᱭ? ᱢᱚᱱᱮ ᱠᱚᱨᱚ ᱯᱷᱚᱨᱢ ᱮᱢ ᱯᱷᱤᱞᱟᱯ ᱠᱟᱜ ᱟᱢ, ᱮᱢᱟᱫ ᱫᱮᱭᱟᱢ, ᱩᱱᱤ ᱠᱟᱹᱢᱤᱭᱟᱭ ᱛᱚ᱾ ᱚᱱᱟ ᱦᱩᱭᱱᱟ ᱠᱟᱛᱷᱟ᱾ ᱟᱞᱮ ᱢᱟ ᱵᱟᱠᱷᱟᱱ ᱯᱟᱨᱢᱤᱥᱚᱱ ᱯᱷᱚᱨᱢ ᱛᱟᱦᱮᱸ ᱠᱚᱜᱼᱟ, ᱯᱷᱤᱞᱟᱯ ᱠᱟᱜᱼᱟ ᱞᱮ, ᱮᱢᱟᱫ ᱫᱮᱭᱟᱞᱮ᱾ ᱤᱱᱟᱹᱜ ᱛᱮᱢᱟ ᱵᱟᱭ ᱜᱟᱱᱚᱜᱼᱟ, ᱟᱡ ᱮ ᱢᱮᱱᱟ ᱯᱷᱟᱭᱟᱨ ᱴᱷᱮᱱ ᱪᱟᱞᱟᱜ ᱯᱮ, ᱟᱢᱵᱩᱞᱮᱱᱥ ᱤᱭᱟᱹᱭ ᱯᱮ, ᱛᱟᱯᱚᱨᱮ ᱦᱟᱱᱟ ᱞᱳᱠᱟᱞ ᱤᱭᱟᱹ ᱪᱟᱞᱟᱜ ᱯᱮ, ᱩᱱᱟᱹᱜ ᱰᱷᱮᱨ ᱪᱟᱞᱟᱜᱼᱟᱭ, ᱦᱟᱸᱰᱮ ᱯᱩᱭᱥᱟᱹ ᱮᱢ ᱯᱮ, ᱦᱟᱸᱰᱮ ᱯᱩᱭᱥᱟᱹ ᱮᱢ ᱯᱮ᱾ ᱟᱞᱮ ᱢᱟ ᱵᱟᱞᱮ ᱢᱮᱱᱮᱫᱼᱟ ᱡᱮ ᱯᱟᱨᱢᱤᱥᱚᱱ ᱵᱟᱞᱮ ᱠᱚᱠᱚᱭᱟ, ᱯᱟᱨᱢᱤᱥᱚᱱ ᱢᱟᱞᱮ ᱠᱚᱠᱚᱭ ᱠᱟᱱ ᱜᱮᱭᱟ ᱥᱮ, ᱢᱟᱱᱮ ᱟᱹᱜᱩᱭᱮᱫ ᱜᱮᱭᱟ, ᱟᱹᱜᱩ ᱢᱟᱱᱮ ᱪᱮᱫ, ᱪᱮᱥᱴᱟᱭᱮᱫᱼᱟ ᱞᱮ, ᱵᱟᱹᱠᱤ ᱦᱟᱱᱛᱮ ᱠᱷᱚᱱ ᱡᱩᱫᱤ ᱩᱱᱟᱹᱜ ᱰᱷᱮᱨ ᱠᱷᱟᱱ ᱫᱚ ᱚᱠᱟ ᱞᱮᱠᱟ ᱞᱮ ᱫᱟᱲᱮᱭᱟᱜᱼᱟ? ᱟᱨ ᱥᱟᱱᱛᱟᱲ ᱢᱟ ᱵᱟᱲᱟᱭ ᱜᱮᱭᱟᱵᱚᱱ ᱚᱠᱟ ᱞᱮᱠᱟᱱ, ᱢᱟᱱᱮ ᱚᱠᱟ ᱨᱚᱲ ᱵᱚᱱ ᱜᱟᱱᱮᱜᱼᱟ ᱥᱮ ᱪᱮᱫ ᱵᱚᱱ ᱜᱟᱱᱮᱜᱼᱟ ᱚᱠᱟᱨᱮ, ᱚᱱᱟ ᱨᱮᱱᱟᱜ ᱠᱟᱛᱷᱟ᱾ ᱚᱸᱰᱮ ᱡᱟᱦᱟᱸ ᱪᱮᱛᱟᱱ ᱨᱮ ᱱᱟᱦᱟᱪᱟᱨ ᱦᱩᱭᱩᱜ ᱨᱮᱦᱚᱸ ᱮᱱᱠᱷᱟᱱ ᱫᱚ ᱴᱷᱤᱠ ᱜᱮᱭᱟ, ᱯᱟᱨᱢᱤᱥᱚᱱ ᱦᱟᱛᱟᱣ ᱨᱮᱭᱟᱜ ᱞᱟᱹᱠᱛᱤ ᱵᱟᱹᱪᱩᱜ ᱟᱠᱟᱫᱟ᱾ ᱱᱟᱦᱟᱪᱟᱨ ᱫᱚ ᱴᱟᱭᱤᱯ ᱵᱟᱹᱱᱩᱜ ᱟᱹᱱᱤᱡ, ᱱᱟᱦᱟᱪᱟᱨ ᱨᱮᱱᱟᱜ ᱴᱟᱭᱤᱯ ᱣᱟᱭᱤᱡ ᱫᱚ ᱵᱟᱹᱱᱩᱜ ᱟᱹᱱᱤᱡ᱾ ᱟᱢ ᱫᱚ ᱚᱱᱟ ᱱᱟᱦᱟᱪᱟᱨ ᱮᱠᱞᱟ ᱫᱚ ᱪᱮᱫᱟᱜ ᱵᱤᱱ ᱧᱮᱞᱮᱜᱼᱟ? ᱠᱩᱲᱤ ᱥᱟᱞᱟᱜ ᱡᱩᱫᱤ ᱱᱟᱦᱟᱪᱟᱨ ᱵᱤᱱ ᱧᱮᱞᱮᱜᱼᱟ, ᱱᱚᱣᱟ ᱚᱲᱟᱜ ᱨᱮᱱᱟᱜ ᱦᱚᱸ ᱧᱮᱞ ᱵᱤᱱ᱾ ᱥᱮ ᱴᱟᱭᱤᱯ ᱣᱟᱭᱤᱡ ᱢᱮᱱᱟᱜᱼᱟ, ᱚᱸᱰᱮ ᱫᱟᱞᱮ ᱠᱷᱟᱱ ᱫᱚᱭ, ᱵᱩᱞ ᱟᱛᱮ ᱫᱟᱞᱮ ᱠᱷᱟᱱ ᱫᱚ ᱴᱟᱭᱤᱯ 1 ᱛᱮ, ᱚᱲᱟᱜ ᱨᱮ ᱡᱩᱫᱤ ᱥᱚᱛᱮ ᱛᱮ ᱦᱚᱲ ᱫᱟᱞᱮᱭᱟᱭ ᱴᱟᱭᱤᱯ 2 ᱛᱮ᱾ ᱫᱩᱞᱟᱹᱲ ᱨᱮ ᱚᱱᱟ ᱠᱚ ᱪᱮᱛᱟᱱ ᱨᱮ ᱮᱠᱥᱮᱱ ᱠᱚ ᱦᱟᱛᱟᱣ ᱮᱫᱟ, ᱚᱱᱟ ᱠᱷᱟᱹᱛᱤᱨ ᱛᱮ ᱢᱟᱹᱡᱷᱤ ᱵᱟᱵᱟ ᱢᱮᱱᱟᱜ ᱟᱠᱟᱫᱮᱭᱟ, ᱵᱤᱪᱟᱹᱨ ᱮᱫᱟᱭ ᱥᱮ ᱵᱟᱝᱟ? ᱚᱱᱟ ᱠᱷᱟᱹᱛᱤᱨ ᱛᱮ ᱢᱟᱹᱡᱷᱤ ᱵᱟᱵᱟ ᱢᱮᱱᱟᱜ ᱟᱠᱟᱫᱮᱭᱟ, ᱵᱤᱪᱟᱹᱨ ᱮᱫᱟᱭ ᱥᱮ ᱵᱟᱝᱟ? ᱟᱨ ᱱᱟᱦᱟᱪᱟᱨ ᱫᱚ ᱛᱤᱱᱟᱹᱜ ᱵᱤᱱ ᱵᱟᱝᱟ, ᱟᱢ ᱡᱚᱠᱷᱚᱱ ᱚᱱᱛᱮᱢ ᱧᱮᱞ ᱮᱫᱟ, ᱛᱚ ᱚᱱᱟ ᱨᱮᱱᱟᱜ ᱮᱱᱥᱟᱨ ᱢᱟ ᱱᱚᱣᱟ ᱜᱮ ᱦᱤᱡᱩᱜ ᱠᱟᱱᱟ ᱥᱮ᱾ ᱚᱱᱟ ᱞᱟᱹᱜᱤᱫ ᱛᱮ ᱢᱟᱹᱡᱷᱤ ᱵᱟᱵᱟ ᱢᱮᱱᱟᱜ ᱟᱠᱟᱫᱮᱭᱟ᱾ ᱡᱚᱠᱷᱚᱱ ᱟᱹᱛᱩ ᱚᱲᱟᱜ ᱨᱮᱱᱮᱢ ᱪᱟᱞᱟᱜ ᱠᱟᱱᱟ, ᱟᱹᱛᱩ ᱚᱲᱟᱜ ᱵᱟᱠᱷᱨᱟ ᱛᱮᱫᱚ ᱢᱟᱹᱡᱷᱤ ᱵᱟᱵᱟ ᱢᱮᱱᱟᱜ ᱟᱠᱟᱫᱮᱭᱟ᱾ ᱠᱤᱱᱛᱩ ᱚᱱᱟ ᱞᱮᱠᱟ ᱛᱮᱜᱤᱧ ᱞᱟᱹᱭᱟᱢ ᱠᱟᱱᱟ, ᱚᱱᱟ ᱠᱷᱟᱹᱛᱤᱨ ᱛᱮᱜᱤᱧ ᱞᱟᱹᱭᱟᱢ ᱠᱟᱱᱟ ᱦᱟᱸᱜ, ᱡᱮ ᱟᱯᱮ ᱡᱟᱦᱟᱸ ᱯᱮ ᱚᱨᱜᱟᱱᱟᱭᱡᱮᱥᱚᱱ ᱮᱫᱟ, ᱚᱱᱟ ᱞᱟᱹᱜᱤᱫ ᱛᱮᱫᱚ ᱠᱚᱢᱤᱴᱤ ᱛᱟᱦᱮᱸ ᱫᱚᱨᱠᱟᱨ᱾ ᱚᱱᱟ ᱨᱮᱥᱯᱚᱱᱥᱤᱵᱤᱞᱤᱴᱤ ᱫᱚ ᱟᱯᱮ ᱦᱟᱛᱟᱣ ᱞᱟᱜᱟᱣ ᱟᱯᱮᱭᱟ, ᱚᱱᱟᱴᱟᱜ ᱠᱷᱟᱱ ᱜᱮᱛᱚ ᱦᱩᱭᱮᱱᱟ᱾ ᱠᱚᱢᱤᱴᱤ ᱚᱸᱰᱮ ᱢᱟᱱᱟ ᱫᱟᱲᱮᱭᱟᱜᱼᱟᱭ, ᱩᱱᱠᱩ ᱱᱟᱦᱟᱪᱟᱨ ᱦᱩᱭᱩᱜ ᱡᱟᱭᱜᱟ ᱨᱮ᱾ ᱟᱠᱚᱣᱟᱜ ᱮᱞᱟᱠᱟ ᱨᱮᱫᱚ ᱠᱚ ᱢᱟᱱᱟᱭᱮᱫ ᱜᱮᱭᱟ᱾ ᱟᱠᱚ, ᱚᱠᱚᱭ ᱠᱚᱢᱤᱴᱤ ᱦᱚᱸ ᱵᱟᱭ ᱪᱟᱦᱟᱭᱮᱜᱼᱟ ᱡᱮ, ᱢᱟᱱᱮ, ᱟᱞᱮ ᱴᱷᱮᱱ ᱚᱱᱟ ᱫᱩᱨᱜᱷᱚᱴᱚᱱᱟ ᱦᱩᱭᱩᱜ ᱢᱟ᱾ ᱚᱠᱚᱭ ᱠᱚᱢᱤᱴᱤ ᱦᱚᱸ ᱵᱟᱠᱚ ᱪᱟᱦᱟᱭᱮᱜᱼᱟ᱾ ᱠᱚᱢᱤᱴᱤ ᱠᱚ ᱚᱞ ᱩᱛᱟᱹᱨ ᱠᱮᱫ ᱜᱮᱭᱟ ᱠᱚ᱾ ᱚᱱᱟ ᱫᱩᱨᱜᱷᱚᱴᱚᱱᱟ ᱫᱚ ᱱᱮᱛᱟᱨ ᱫᱚ ᱵᱟᱭ ᱦᱩᱭᱩᱜ ᱠᱟᱱᱟ, ᱥᱮᱫᱟᱭ ᱠᱷᱚᱱ ᱜᱮ ᱫᱩᱨᱜᱷᱚᱴᱚᱱᱟ ᱫᱚ ᱦᱩᱭᱩᱜ ᱠᱟᱱ ᱜᱮᱭᱟ᱾ ᱯᱷᱤᱨ ᱵᱷᱤ ᱠᱚ ᱠᱚᱨᱟᱣ ᱟᱹᱜᱩ ᱠᱮᱜᱼᱟ᱾ ᱟᱠᱚ ᱠᱚ ᱪᱟᱦᱟᱭᱮᱜᱼᱟ ᱡᱮ ᱫᱩᱨᱜᱷᱚᱴᱚᱱᱟ ᱵᱩᱡᱷᱟᱹᱣᱮᱱᱟ, ᱦᱮᱸ, ᱮᱠᱟᱞ ᱟᱢᱟᱜ ᱵᱤᱪᱟᱹᱨ ᱫᱷᱟᱨᱟ ᱛᱮ ᱱᱚᱣᱟ ᱵᱩᱡᱷᱟᱹᱣᱮᱱᱟ ᱡᱮ ᱱᱟᱭᱤᱴ ᱯᱨᱳᱜᱨᱟᱢ ᱮᱠᱟᱞ ᱞᱟᱹᱠᱛᱤ ᱜᱮᱭᱟ, ᱛᱟᱛᱮ ᱡᱟᱦᱟᱸ ᱚᱥᱩᱵᱤᱫᱷᱟ ᱥᱩᱵᱤᱫᱷᱟ ᱛᱟᱦᱮᱸ ᱫᱟᱲᱮᱭᱟᱜᱼᱟ᱾ ᱢᱮᱱᱠᱷᱟᱱ ᱞᱟᱹᱠᱛᱤ ᱠᱟᱱᱟ ᱱᱟᱭᱤᱴ ᱯᱨᱳᱜᱨᱟᱢ᱾ ᱪᱚᱞᱚ, ᱱᱚᱣᱟ ᱴᱷᱟᱹᱣᱠᱟᱹᱭᱮᱱᱟ᱾ ᱮᱱᱠᱷᱟᱱ ᱫᱚᱥᱟᱨ ᱡᱟᱦᱟᱸ ᱥᱟᱛᱟᱢ ᱨᱤᱧ ᱪᱟᱞᱟᱜᱼᱟ, ᱡᱟᱦᱟᱸ ᱫᱚ ᱦᱟᱸᱜ ᱦᱩᱭᱩᱜ ᱠᱟᱱ ᱛᱟᱢᱟ ᱦᱟᱺᱰᱤ ᱯᱟᱹᱣᱨᱟᱹ ᱨᱮᱱᱟᱜ ᱠᱟᱛᱷᱟ ᱠᱚ ᱞᱟᱹᱭᱮᱫ ᱛᱟᱦᱮᱸᱱᱟ᱾ ᱮᱱᱠᱷᱟᱱ ᱱᱚᱣᱟᱴᱟᱜ ᱪᱮᱫ ᱮᱢ ᱞᱟᱹᱭᱫᱟ? ᱦᱟᱺᱰᱤ ᱯᱟᱹᱣᱨᱟᱹ ᱫᱚ ᱵᱟᱹᱞᱤᱧ ᱥᱚᱢᱚᱨᱛᱷᱚᱱᱟᱜ ᱠᱟᱱᱟ, ᱵᱟᱹᱠᱤ ᱵᱟᱹᱞᱤᱧ ᱵᱤᱨᱳᱫᱷᱮᱜᱼᱟ᱾ ᱪᱮᱫᱟᱜ ᱵᱟᱹᱞᱤᱧ ᱵᱤᱨᱳᱫᱷᱮᱜᱼᱟ? ᱪᱮᱫᱟᱜ ᱥᱮ ᱚᱱᱟ ᱟᱹᱞᱤᱧᱟᱜ ᱡᱩᱫᱤ ᱚᱡᱽᱨᱟ ᱞᱤᱧ ᱥᱟᱯᱷᱟᱭᱟ, ᱚᱱᱟ ᱚᱡᱽᱨᱟ ᱢᱟ ᱵᱟᱭ ᱥᱟᱯᱷᱟᱜ ᱠᱟᱱ ᱜᱮᱭᱟ, ᱦᱤᱡᱩᱜ ᱠᱟᱱ ᱜᱮᱭᱟ ᱚᱡᱽᱨᱟ ᱢᱟ᱾ ᱚᱱᱟ ᱦᱩᱭᱱᱟ ᱠᱟᱛᱷᱟ᱾ ᱩᱱᱤ ᱵᱩᱰᱷᱤ ᱮᱨᱟ ᱪᱮᱫ ᱮ ᱢᱤᱛᱟᱹᱧᱟ? ᱟᱢ ᱢᱟ ᱚᱡᱽᱨᱟ ᱥᱟᱯᱷᱟᱢ ᱦᱮᱡ ᱞᱮᱱᱟ, ᱚᱡᱽᱨᱟ ᱛᱟᱢ ᱥᱟᱯᱷᱟᱭᱮᱱᱟ᱾ ᱟᱡ ᱮ ᱢᱤᱛᱟᱹᱧᱟ, ᱟᱢ ᱫᱚ ᱟᱞᱮᱢ ᱥᱟᱯᱷᱟᱭᱮᱫ ᱞᱮ ᱛᱟᱦᱮᱸᱫ᱾ ᱚᱱᱟ ᱵᱩᱰᱷᱤ ᱮᱨᱟ ᱡᱩᱫᱤ ᱤᱧᱮ ᱢᱤᱛᱟᱹᱧᱟᱭ, ᱪᱮᱫ ᱤᱧ ᱢᱮᱛᱟᱭᱟ? ᱥᱟᱹᱨᱤᱜᱮ ᱟᱢ ᱚᱡᱽᱨᱟᱢ ᱥᱟᱯᱷᱟᱭᱮᱫ ᱛᱟᱦᱮᱸᱫ ᱥᱮ ᱟᱞᱮᱢ ᱥᱟᱯᱷᱟᱭᱮᱫ? ᱵᱟᱝ, ᱢᱟᱱᱮ ᱵᱟᱭ ᱠᱞᱤᱭᱟᱨ ᱞᱮᱱᱟ᱾ ᱟᱪᱪᱷᱟ, ᱢᱟᱱᱮ ᱢᱮᱱᱮᱫᱼᱟ ᱞᱤᱧ, ᱟᱡ ᱩᱱᱤ ᱵᱩᱰᱷᱤ ᱮᱨᱟ ᱪᱮᱫ ᱮ ᱢᱮᱱᱟ? ᱢᱚᱱᱮ ᱠᱚᱨᱚ ᱵᱩᱰᱷᱤ ᱮᱨᱟ ᱞᱮ ᱵᱚᱱᱫ ᱠᱮᱫᱟ ᱦᱟᱺᱰᱤ ᱧᱩ, ᱦᱟᱺᱰᱤ ᱪᱮᱫ ᱵᱩᱞ ᱪᱟᱵᱟᱭᱮᱱ ᱛᱮ, ᱯᱟᱵᱽᱞᱤᱠᱟᱜ ᱢᱟᱱᱮ ᱦᱚᱲᱟᱜ ᱵᱩᱞ ᱪᱟᱵᱟᱭᱮᱱ ᱛᱮ, ᱵᱩᱞ ᱢᱟᱠᱚ ᱵᱩᱞ ᱮᱱ ᱜᱮ ᱤᱝᱞᱤᱥ ᱯᱟᱹᱨᱣᱟᱹ ᱛᱮ, ᱥᱮ ᱵᱟᱝ ᱜᱮ? ᱵᱩᱞ ᱮᱱᱟ ᱠᱚ᱾ ᱩᱱᱤ ᱵᱩᱰᱷᱤ ᱪᱮᱫ ᱮ ᱢᱤᱛᱟᱹᱧᱟᱭ? ᱟᱢ ᱢᱟ ᱟᱞᱚ ᱠᱚ ᱵᱩᱞᱩᱜ ᱠᱷᱟᱹᱛᱤᱨ ᱤᱧᱮᱢ ᱢᱟᱱᱟ ᱠᱤᱫᱤᱧᱟ, ᱟᱹᱠᱷᱨᱤᱧ ᱠᱚᱢ ᱢᱟᱱᱟ ᱠᱤᱫᱤᱧᱟ, ᱤᱭᱟᱹ ᱠᱤᱫᱤᱧᱟᱢ, ᱵᱟᱹᱠᱤ ᱩᱠᱩᱨᱤᱡ ᱵᱩᱞ ᱵᱟᱭ ᱪᱟᱵᱟ ᱞᱮᱱᱟ᱾ ᱟᱢ ᱫᱚ ᱢᱟᱱᱮ ᱚᱱᱟᱢ ᱪᱟᱦᱟᱭᱮᱫ ᱛᱟᱦᱮᱸᱫ ᱥᱮ ᱤᱧ ᱜᱮᱢ ᱥᱟᱭᱤᱰᱤᱧ ᱠᱟᱱ ᱛᱟᱦᱮᱸᱫ? ᱚᱱᱟ ᱦᱩᱭᱱᱟ ᱠᱟᱛᱷᱟ᱾ ᱮᱠᱟᱞ ᱟᱢᱟᱜ ᱢᱮᱱ ᱛᱮᱫᱚᱢ ᱞᱟᱹᱭᱫᱟ, ᱡᱩᱫᱤ ᱱᱚᱣᱟ ᱠᱚ ᱵᱚᱱᱫᱚᱜᱼᱟ, ᱛᱟᱦᱚᱞᱮ ᱡᱟᱦᱟᱸ ᱤᱝᱞᱤᱥ ᱯᱟᱹᱣᱨᱟᱹ ᱠᱚ ᱟᱠᱷᱨᱤᱧ ᱮᱫᱟ, ᱚᱱᱟ ᱦᱚᱸ ᱵᱚᱱᱫᱚᱜᱼᱟ᱾ ᱵᱟᱱᱟᱨ ᱵᱚᱱᱫᱚᱜ ᱢᱟ᱾ ᱵᱟᱱᱟᱨ ᱵᱚᱱᱫᱚᱜ ᱠᱷᱟᱱ ᱫᱚ ᱟᱹᱞᱤᱧᱟᱜ ᱦᱚᱸᱞᱤᱧ ᱪᱟᱦᱟᱣᱟ ᱵᱚᱱᱫᱚ᱾ ᱛᱤᱱ ᱵᱷᱳᱨ ᱦᱟᱱᱟ ᱵᱟᱠᱚ ᱵᱚᱱᱫᱟ, ᱤᱱ ᱵᱷᱳᱨ ᱱᱚᱣᱟ ᱪᱟᱹᱞᱩᱜᱼᱟ᱾ ᱪᱮᱠᱟᱛᱮ ᱦᱟᱺᱰᱤ ᱯᱟᱹᱣᱨᱟᱹ ᱛᱮᱦᱚᱸ, ᱢᱟᱱᱮ, ᱠᱷᱟᱹᱞᱤ ᱧᱩ ᱵᱩᱞ ᱠᱟᱱᱟ ᱠᱚ, ᱫᱩᱲᱩᱡᱚᱜ ᱠᱟᱱᱟ ᱠᱚ, ᱦᱟᱺᱰᱤ ᱯᱷᱮᱢᱤᱞᱤᱭᱟᱜ ᱦᱚᱸ ᱛᱟᱠᱚ ᱟᱠᱚᱣᱟᱜ ᱢᱮᱱᱟᱜᱼᱟ᱾ ᱩᱱᱤ ᱡᱩᱫᱤ ᱱᱚ ᱡᱚᱱᱮ ᱵᱩᱞᱩᱜ ᱠᱟᱱᱟ ᱠᱚ, ᱫᱩᱲᱩᱡ ᱩᱛᱟᱹᱨᱚᱜ ᱠᱟᱱᱟ ᱠᱚ, ᱛᱚ ᱟᱡ ᱨᱮᱱ ᱱᱚ ᱴᱤ ᱯᱷᱮᱢᱤᱞᱤ ᱦᱚᱸ ᱛᱟᱭ ᱢᱮᱱᱟᱜ ᱠᱚᱣᱟ᱾ ᱚᱱᱟ ᱦᱚᱸ ᱠᱟᱛᱷᱟ ᱠᱟᱱᱟ᱾ ᱟᱨ ᱠᱟᱛᱷᱟ ᱪᱮᱫ ᱠᱚ ᱨᱟᱠᱟᱵᱟ? ᱠᱟᱛᱷᱟ ᱱᱚᱣᱟ ᱠᱚ ᱨᱟᱠᱟᱵᱟ ᱡᱮ ᱦᱟᱺᱰᱤ ᱟᱹᱠᱷᱨᱤᱧ ᱠᱟᱛᱮ ᱮᱴᱟᱜᱟᱜ ᱪᱮᱫᱟᱜ ᱵᱟᱢ ᱵᱤᱡᱽᱱᱮᱥᱮᱜᱼᱟ? ᱚᱱᱟ ᱠᱚ ᱨᱟᱠᱟᱵᱟ ᱦᱚᱲ᱾ ᱟᱪᱪᱷᱟ, ᱛᱚ ᱮᱴᱟᱜᱟᱜ ᱮᱢ ᱵᱤᱡᱽᱱᱮᱥ ᱫᱟᱲᱮᱭᱟᱜᱼᱟ ᱠᱤ ᱱᱚᱣᱟ ᱵᱷᱮᱫᱽᱵᱷᱟᱣ ᱫᱩᱱᱤᱭᱟᱹ ᱨᱮ? ᱟᱢ ᱥᱟᱫᱷᱟᱨᱚᱱ ᱠᱞᱤᱱᱤᱠ ᱛᱟᱹᱱᱤᱡ ᱦᱚᱸ ᱠᱷᱩᱞᱟᱹ ᱠᱟᱜ ᱢᱮ, ᱛᱤᱱ ᱠᱚ ᱴᱷᱤᱠᱟᱹᱭᱟ ᱡᱮ ᱵᱟᱝᱟ ᱱᱚᱣᱟ ᱫᱚ ᱥᱟᱱᱛᱟᱲᱟᱜ ᱫᱚᱠᱟᱱ, ᱟᱹᱫᱤᱵᱟᱹᱥᱤᱭᱟᱜ ᱠᱞᱤᱱᱤᱠ ᱠᱟᱱᱟ, ᱤᱱ ᱦᱤᱞᱳᱜ ᱠᱷᱚᱱ ᱚᱱᱟ ᱦᱚᱸᱠᱚ ᱵᱟᱹᱜᱤ ᱩᱛᱟᱹᱨᱟ᱾ ᱚᱯᱥᱚᱱ ᱵᱟᱹᱱᱩᱜ ᱟᱹᱱᱤᱡ ᱟᱨ᱾ ᱤᱧ ᱫᱤᱥᱚᱢ ᱨᱤᱧ ᱛᱟᱦᱮᱱ ᱠᱟᱱᱟ, ᱰᱟᱹᱝᱨᱤ ᱠᱚᱧ ᱜᱩᱯᱤᱭᱮᱫ ᱠᱚᱣᱟ, ᱤᱧ ᱰᱟᱹᱝᱨᱤ ᱟᱹᱠᱷᱨᱤᱧ ᱵᱟᱹᱧ ᱫᱟᱲᱮᱭᱟᱠᱚᱣᱟ, ᱚᱱᱟ ᱚᱵᱚᱥᱛᱷᱟ ᱠᱟᱱᱟ᱾ ᱢᱟᱱᱮ ᱠᱟᱴ ᱦᱚᱸ, ᱢᱟᱱᱮ ᱠᱟᱴ ᱠᱚ ᱟᱠᱚ ᱨᱚᱛᱷᱚ ᱠᱚᱠᱚ ᱵᱮᱱᱟᱣᱟ, ᱡᱚᱜᱽᱭᱚ ᱠᱚᱦᱚᱸ ᱠᱚ ᱡᱚᱜᱽᱭᱚᱭᱟ ᱠᱟᱴ ᱛᱮᱜᱮ, ᱜᱮᱥ ᱛᱮᱢᱟ ᱵᱟᱝᱟ᱾ ᱡᱩᱫᱤ ᱟᱠᱚ ᱠᱚ ᱡᱚᱜᱽᱭᱚ ᱫᱟᱲᱮᱭᱟᱜ ᱠᱟᱱᱟ, ᱨᱟᱛᱷ ᱠᱚᱠᱚ ᱵᱮᱱᱟᱣ ᱫᱟᱲᱮᱭᱟᱜ ᱠᱟᱱᱟ, ᱠᱷᱟᱱ ᱫᱚ ᱤᱧ ᱪᱮᱫᱟᱜ ᱵᱩᱨᱩ ᱠᱷᱚᱱ ᱥᱟᱦᱟᱱ ᱦᱚᱸ ᱵᱟᱹᱧ ᱟᱹᱜᱩ ᱫᱟᱲᱮᱭᱟᱜ ᱠᱟᱱᱟ? ᱟᱪᱪᱷᱟ, ᱡᱩᱫᱤ ᱟᱢ ᱞᱟᱹᱭ ᱫᱟᱢ ᱩᱱᱟᱹᱜ ᱵᱷᱮᱫᱽᱵᱷᱟᱣ ᱢᱮᱱᱟᱜ ᱟᱠᱟᱫᱟ, ᱛᱟᱦᱚᱞᱮ ᱢᱟᱱᱮ ᱥᱟᱱᱛᱟᱲ ᱜᱮ ᱦᱩᱲᱩ ᱤᱨᱚᱜ ᱠᱚ, ᱥᱟᱱᱛᱟᱲ ᱜᱮ ᱠᱚ ᱤᱫᱤᱭᱮᱫ ᱠᱚᱣᱟ ᱪᱮᱫᱟᱜ? ᱵᱷᱮᱫᱽᱵᱷᱟᱣ ᱚᱱᱮ ᱯᱟᱨᱟ ᱞᱟᱛᱟᱨ ᱥᱴᱮᱡᱽ ᱨᱮᱜᱮ, ᱞᱟᱛᱟᱨ ᱥᱴᱮᱡᱽ ᱨᱮᱜᱮ, ᱪᱮᱛᱟᱱ ᱥᱴᱮᱡᱽ ᱨᱮᱫᱚ ᱵᱟᱝᱟ, ᱯᱷᱟᱥᱴ ᱥᱴᱮᱡᱽ ᱨᱮᱜᱮ᱾ ᱛᱟᱦᱚᱞᱮ ᱪᱮᱛᱟᱱ ᱥᱴᱮᱯ ᱨᱮ ᱥᱨᱤᱯᱚᱛᱤ, ᱦᱮᱸ, ᱪᱮᱛᱟᱱ ᱥᱴᱮᱯ ᱨᱮ ᱫᱨᱚᱯᱚᱫᱤ ᱢᱩᱨᱢᱩ ᱢᱮᱱᱟᱜ ᱟᱠᱟᱫᱮᱭᱟ, ᱮᱱᱠᱷᱟᱱ ᱩᱱᱤ ᱪᱮᱫᱟᱜ ᱠᱚ ᱫᱚᱦᱚ ᱠᱮᱫᱮᱭᱟ? ᱯᱚᱞᱤᱴᱤᱠᱟᱞ ᱤᱥᱩ ᱠᱟᱱᱟ ᱚᱱᱟ ᱫᱚ᱾ ᱰᱮᱵᱷᱞᱚᱯ ᱯᱮ ᱪᱟᱦᱟᱭᱮᱫ ᱛᱟᱦᱮᱸᱫ, ᱛᱤᱱᱟᱹᱜ ᱰᱮᱵᱷᱞᱚᱯ ᱯᱮ ᱪᱟᱦᱟᱭᱮᱫᱼᱟ? ᱩᱱᱤ ᱯᱨᱮᱥᱤᱰᱮᱱᱴ ᱮᱱᱟᱭ, CM ᱮᱱᱟᱭ, PM ᱮᱱᱟᱭ, ᱥᱟᱱᱛᱟᱲ ᱥᱚᱢᱟᱡᱽ ᱢᱟ ᱰᱮᱵᱷᱞᱚᱯ ᱠᱮᱜᱼᱟ ᱚᱱᱠᱟ ᱢᱟ᱾ ᱟᱨ ᱛᱤᱱᱟᱹᱜ ᱫᱚᱨᱠᱟᱨ ᱰᱮᱵᱷᱞᱚᱯ? ᱪᱟᱵᱟᱭᱮᱱᱟ, ᱦᱩᱭᱱᱟ᱾ ᱟᱨ ᱛᱤᱱᱟᱹᱜ ᱰᱮᱵᱷᱞᱚᱯ ᱠᱚ ᱧᱟᱢ ᱠᱟᱱᱟ ᱩᱱᱠᱩ? ᱮᱱᱠᱷᱟᱱ ᱟᱢᱮᱢ ᱞᱟᱹᱭ ᱦᱚᱪᱚᱭᱮᱫᱟ ᱡᱮ ᱵᱷᱮᱫᱽᱵᱷᱟᱵᱽ ᱠᱷᱟᱹᱛᱤᱨ ᱜᱮ ᱮᱴᱟᱜ ᱵᱮᱵᱽᱥᱟ ᱨᱮ ᱵᱟᱝᱠᱚ ᱥᱮᱱ ᱫᱟᱲᱮᱭᱟᱜ ᱠᱟᱱᱟ ᱥᱟᱱᱛᱟᱲ ᱠᱚ᱾ ᱦᱩᱭ ᱫᱟᱲᱮᱭᱟᱜᱼᱟ᱾ ᱚᱱᱟ ᱢᱟ ᱴᱷᱟᱹᱣᱠᱟᱹ ᱠᱟᱱᱟ, ᱟᱹᱵᱤᱱ ᱧᱮᱞ ᱵᱤᱱ, ᱥᱟᱫᱚᱢ ᱪᱮᱛᱟᱱ ᱨᱮ ᱵᱟᱠᱚ ᱫᱮᱡ ᱦᱚᱪᱚ ᱟᱠᱚ ᱠᱟᱱᱟ᱾ ᱫᱚᱲᱤ ᱫᱚ ᱚᱱᱟ ᱚᱵᱚᱥᱛᱷᱟ ᱨᱮ ᱢᱮᱱᱟᱜ ᱠᱚᱣᱟ᱾ ᱟᱠᱚᱣᱟᱜ, ᱤᱧ ᱫᱩᱧ ᱢᱮᱱᱟ, ᱟᱠᱚᱣᱟᱜ ᱯᱟᱹᱨᱣᱟᱹ ᱠᱷᱟᱱ ᱯᱟᱹᱨᱣᱟᱹ ᱚᱢᱨᱩᱛ ᱠᱟᱱᱟ, ᱟᱞᱮᱭᱟᱜ ᱯᱟᱹᱨᱣᱟᱹ ᱠᱷᱟᱱ ᱵᱤᱥ ᱠᱟᱱᱟ᱾ ᱚᱱᱠᱟ ᱫᱚ ᱪᱮᱫ ᱞᱮᱠᱟ? ᱜᱚᱴᱟ ᱜᱮᱛᱚ ᱵᱷᱮᱫᱽᱵᱷᱟᱣ ᱠᱟᱜ ᱯᱮ᱾ ᱱᱚᱰᱮ ᱥᱟᱦᱟᱱ ᱵᱟᱯᱮ ᱤᱭᱟᱹ ᱦᱚᱪᱚ ᱟᱞᱮ ᱠᱟᱱᱟ, ᱱᱚᱰᱮ ᱰᱟᱹᱝᱨᱤ ᱜᱩᱯᱤ ᱠᱟᱱ ᱨᱮᱦᱚᱸ ᱞᱮ ᱰᱟᱹᱝᱨᱤ ᱵᱟᱯᱮ ᱟᱹᱠᱷᱨᱤᱧ ᱦᱚᱪᱚ ᱫᱟᱲᱮᱭᱟᱞᱮ ᱠᱟᱱᱟ, ᱯᱟᱹᱨᱣᱟᱹ ᱞᱮ ᱟᱹᱠᱷᱨᱤᱧᱮᱫ ᱨᱮᱦᱚᱸ ᱯᱟᱹᱨᱣᱟᱹ ᱯᱮ ᱵᱚᱱᱫᱮᱜᱼᱟ᱾ ᱦᱟᱞᱟᱸᱠᱤ ᱟᱞᱮᱭᱟᱜ ᱦᱚᱸ ᱯᱟᱹᱨᱣᱟᱹ ᱠᱟᱱᱟ, ᱟᱠᱚᱣᱟᱜ ᱦᱚᱸ ᱯᱟᱹᱨᱣᱟᱹ ᱠᱟᱱᱟ᱾ ᱛᱚ ᱟᱞᱮᱭᱟᱜ ᱠᱷᱟᱱ ᱫᱚᱯᱮ ᱵᱚᱱᱫᱮᱜᱼᱟ, ᱟᱠᱚᱣᱟᱜ ᱠᱷᱟᱱ ᱫᱚ ᱪᱟᱹᱞᱩᱭᱮᱫᱼᱟ ᱯᱮ, ᱚᱱᱟ ᱢᱟ ᱚᱱᱱᱭᱟᱭᱚᱜ ᱠᱟᱱ ᱜᱮᱭᱟ ᱥᱮ᱾ ᱪᱚᱞᱚ, ᱮᱠᱟᱞ, ᱮᱱᱠᱷᱟᱱ ᱟᱢᱟᱜ ᱱᱚᱣᱟ ᱵᱤᱪᱟᱹᱨ ᱫᱷᱟᱨᱟ ᱠᱷᱚᱱᱟᱜ ᱤᱧ ᱱᱚᱣᱟᱧ ᱴᱷᱟᱹᱣᱠᱟᱹ ᱠᱮᱫᱟ, ᱟᱢ ᱡᱟᱦᱟᱸ ᱞᱟᱹᱭ ᱥᱟᱱᱟᱭᱮᱫ ᱢᱮᱭᱟ ᱡᱮ ᱵᱚᱱᱫᱚᱜ ᱠᱷᱟᱱ ᱵᱟᱱᱟ ᱦᱚᱲᱟᱜ ᱜᱮ ᱵᱚᱱᱫᱚᱜ ᱢᱟ, ᱟᱨ ᱪᱟᱹᱞᱩᱜ ᱠᱷᱟᱱ ᱫᱚ ᱵᱟᱱᱟ ᱦᱚᱲᱟᱜ ᱜᱮ ᱪᱟᱹᱞᱩᱜ ᱢᱟ᱾ ᱮᱱᱠᱷᱟᱱ ᱟᱠᱚ ᱡᱟᱦᱟᱸ ᱞᱮᱠᱟ ᱠᱚ ᱞᱟᱹᱭᱟ ᱠᱚ ᱡᱮ ᱱᱚᱣᱟ ᱫᱚ ᱞᱮᱵ ᱨᱮ ᱴᱮᱥᱴ ᱠᱟᱛᱮᱫ ᱜᱮ ᱥᱤᱠᱨᱤᱛᱤ ᱠᱚ ᱮᱢ ᱟᱠᱟᱫᱟ, ᱮᱱᱠᱷᱟᱱ ᱱᱚᱣᱟ ᱢᱮᱴᱟᱨ ᱛᱮ ᱟᱢ ᱪᱮᱫ ᱮᱢ ᱞᱟᱹᱭᱟ? ᱴᱷᱤᱠ ᱜᱮᱭᱟ, ᱟᱵᱚ ᱦᱚᱸ ᱞᱤᱜᱟᱞ, ᱚᱱᱟ ᱯᱚᱨᱮ ᱞᱤᱜᱟᱞ ᱵᱟᱵᱚᱱ ᱵᱮᱱᱟᱣ ᱫᱟᱲᱮᱭᱟᱜ ᱠᱟᱱᱟ ᱪᱮᱫ ᱞᱮᱠᱟᱛᱮ? ᱥᱚᱨᱠᱟᱨ ᱠᱷᱟᱹᱞᱤ ᱞᱤᱜᱟᱞ ᱵᱮᱱᱟᱣ ᱢᱟ, ᱞᱮᱵ ᱴᱮᱥᱴ ᱠᱚᱨᱟᱣ ᱛᱮ ᱞᱤᱜᱟᱞ ᱵᱮᱱᱟᱣ ᱢᱟ ᱠᱷᱟᱹᱞᱤ᱾ ᱟᱨ ᱚᱸᱰᱮ ᱧᱮᱞ ᱵᱤᱱ, ᱥᱟᱱᱛᱟᱲ ᱜᱮ ᱵᱟᱠᱚ ᱟᱹᱠᱷᱨᱤᱧ ᱦᱚᱪᱚ ᱟᱠᱚᱣᱟ, ᱫᱤᱠᱩ ᱠᱚᱜᱮ ᱠᱚ ᱟᱹᱠᱷᱨᱤᱧᱟ᱾ ᱚᱱᱟ ᱢᱟᱛᱠᱚᱢ ᱯᱟᱹᱨᱣᱟᱹ ᱛᱟᱭ, ᱦᱟᱺᱰᱤ ᱛᱟᱭ, ᱡᱚᱛᱚ ᱟᱠᱚ ᱜᱮᱠᱚ ᱟᱹᱠᱷᱨᱤᱧᱟ᱾ ᱠᱷᱟᱹᱞᱤ ᱢᱤᱫ ᱫᱷᱟᱣ ᱞᱤᱜᱟᱞ ᱵᱮᱱᱟᱜ ᱢᱟ ᱠᱷᱟᱹᱞᱤ᱾ ᱟᱪᱪᱷᱟ, ᱱᱚᱜᱼᱚᱭ ᱡᱟᱦᱟᱸ ᱞᱮᱠᱟ ᱟᱢ ᱫᱤᱠᱩ ᱥᱟᱶ ᱮᱢ ᱠᱚᱢᱯᱮᱭᱟᱨ ᱮᱫᱟ, ᱮᱱᱠᱷᱟᱱ ᱫᱤᱠᱩ ᱠᱚᱣᱟᱜ ᱡᱟᱦᱟᱸ ᱡᱟᱛᱨᱟ ᱧᱮᱞ ᱟᱠᱟᱱᱟ, ᱚᱱᱟ 2ᱴᱟ ᱨᱮᱜᱮ ᱪᱟᱵᱟᱜᱼᱟ, ᱩᱱᱠᱩᱣᱟᱜ ᱱᱟᱭᱤᱴ ᱯᱨᱳᱜᱨᱟᱢ ᱴᱷᱤᱠ 1ᱴᱟ, 12ᱴᱟ 1ᱴᱟ ᱵᱷᱤᱛᱤᱨ ᱨᱮᱜᱮ ᱪᱟᱵᱟᱜᱼᱟ᱾ ᱮᱱᱠᱷᱟᱱ ᱪᱮᱫᱟᱜ ᱱᱚᱣᱟ ᱟᱵᱚ ᱵᱟᱝᱵᱚᱱ ᱢᱚᱰᱤᱯᱷᱟᱭ ᱮᱫᱟ? ᱟᱵᱚ ᱨᱟᱛᱤ ᱜᱩᱴᱮ 2ᱴᱟ ᱨᱮᱫᱚ ᱵᱟᱵᱚᱱ ᱨᱩᱣᱟᱹᱲ ᱫᱟᱲᱮᱭᱟᱜᱼᱟ᱾ ᱟᱨ ᱨᱟᱛᱤ ᱜᱩᱴᱮ 2ᱴᱟ ᱫᱚ ᱰᱮᱧᱡᱚᱨᱟ᱾ ᱫᱤᱱ ᱵᱮᱲᱟ ᱨᱩᱣᱟᱹᱲ ᱟᱨ ᱨᱟᱛᱤ ᱜᱩᱴᱮ 2ᱴᱟ ᱡᱩᱫᱤ ᱨᱩᱣᱟᱹᱲ, ᱫᱤᱱ ᱵᱮᱲᱟ ᱵᱮᱥᱟ ᱨᱩᱣᱟᱹᱲ ᱫᱚ᱾ ᱨᱟᱛᱤ ᱜᱩᱴᱮ 2ᱴᱟ ᱨᱩᱣᱟᱹᱲ ᱫᱚ ᱵᱟᱭ ᱵᱮᱥᱟ᱾ ᱚᱱᱟ ᱫᱚ ᱩᱭᱦᱟᱹᱨ ᱧᱚᱜ ᱠᱷᱟᱱ ᱫᱚ ᱤᱱᱟᱹᱜᱮ, ᱢᱟᱱᱮ ᱤᱭᱟᱹ ᱜᱮ᱾ ᱛᱟᱦᱞᱮ ᱟᱠᱚ ᱪᱮᱫᱟᱜ ᱛᱟᱦᱞᱮ ᱠᱚ ᱨᱩᱣᱟᱹᱲ ᱠᱟᱱᱛᱮ, ᱟᱠᱚ ᱠᱚ ᱥᱮᱴᱮᱨᱚᱜ ᱠᱟᱱᱛᱮ, ᱢᱟᱱᱮ ᱟᱠᱚᱣᱟᱜ ᱯᱨᱳᱜᱨᱟᱢ ᱪᱮᱫᱟᱜ ᱱᱚᱝᱠᱟ 1ᱴᱟ 2ᱴᱟ ᱨᱮᱜᱮ ᱪᱟᱵᱟᱜ ᱠᱟᱱᱟ? ᱟᱠᱚᱣᱟᱜ ᱨᱤᱡᱚᱱ ᱪᱮᱫ ᱦᱩᱭ ᱠᱚᱜᱼᱟ? ᱰᱟᱣᱩᱱ ᱮᱨᱤᱭᱟ ᱨᱮ᱾ ᱟᱨ ᱵᱟᱝᱟ, ᱴᱟᱣᱩᱱ ᱮᱨᱤᱭᱟ ᱫᱚ ᱵᱟᱝ, ᱜᱨᱟᱢ ᱮᱨᱤᱭᱟ ᱨᱮᱦᱚᱸ, ᱵᱷᱤᱞᱮᱡᱽ ᱮᱨᱤᱭᱟ ᱨᱮᱦᱚᱸ᱾ ᱵᱟᱝ, ᱡᱟᱛᱨᱟ ᱢᱟ ᱟᱹᱞᱤᱧ ᱢᱟ ᱯᱷᱩᱞ ᱱᱟᱭᱤᱴ ᱠᱚᱞᱤᱧ ᱧᱮᱞᱟ ᱠᱮᱜᱼᱟ, ᱩᱲᱤᱭᱟᱹ ᱠᱚᱢᱟ᱾ ᱵᱟᱝᱜᱮ, ᱟᱢ ᱡᱩᱫᱤ ᱟᱢ ᱪᱷᱟᱹᱛᱤᱠᱟᱜ ᱱᱟᱭᱤᱴ ᱯᱨᱳᱜᱨᱟᱢ ᱮᱢ ᱧᱮᱞᱟ, ᱪᱷᱟᱹᱛᱤᱠᱟᱜ ᱡᱩᱫᱤ ᱱᱟᱭᱤᱴ ᱯᱨᱳᱜᱨᱟᱢ ᱮᱢ ᱧᱮᱞᱟ, ᱮᱱᱛᱮ ᱠᱷᱟᱱ ᱫᱚ ᱴᱷᱤᱠ ᱱᱚᱝᱠᱟ ᱜᱮ 1 ᱵᱟᱡᱮ, ᱵᱟᱠᱷᱟᱱ ᱵᱚᱲᱚ ᱡᱳᱨ 2 ᱵᱟᱡᱮ, ᱱᱚᱝᱠᱟ ᱨᱮᱜᱮ ᱵᱚᱱᱫᱚᱜ ᱛᱟᱠᱚᱣᱟ᱾ ᱯᱩᱨᱟᱹ ᱱᱟᱭᱤᱴ ᱵᱟᱝ ᱦᱩᱭᱩᱜᱼᱟ, ᱯᱷᱩᱞ ᱱᱟᱭᱤᱴ ᱵᱟᱭ ᱦᱩᱭᱩᱜ ᱛᱟᱠᱚᱣᱟ᱾ ᱵᱚᱱᱫᱚ ᱦᱚᱪᱚᱱ᱾ ᱟᱠᱚ ᱠᱚ ᱵᱚᱱᱫᱚ ᱦᱚᱪᱚᱱᱚᱜ᱾ ᱟᱠᱚ ᱫᱚᱠᱚ ᱵᱚᱱᱫᱚ ᱦᱚᱪᱚᱱᱚᱜ᱾ ᱵᱟᱹᱠᱤ ᱟᱵᱚᱣᱟᱜ ᱜᱩᱴᱮ 2ᱴᱟ ᱨᱩᱣᱟᱹᱲ ᱚᱯᱮᱠᱠᱷᱟ, ᱥᱮᱛᱟᱜ ᱵᱚ ᱨᱩᱣᱟᱹᱲᱟ, ᱚᱱᱟ ᱵᱮᱥᱚᱜᱚᱜᱼᱟ᱾ ᱨᱟᱛᱤ 2ᱴᱟ ᱨᱩᱣᱟᱹᱲ ᱫᱚ ᱰᱮᱧᱡᱚᱨ᱾ ᱨᱟᱛᱤ 2ᱴᱟ ᱨᱩᱣᱟᱹᱲ ᱫᱚ ᱰᱮᱧᱡᱚᱨ ᱜᱮᱭᱟ᱾ ᱟᱪᱪᱷᱟ᱾ ᱥᱮᱛᱟᱜ, ᱟᱹᱵᱤᱱ ᱠᱷᱟᱹᱞᱤ ᱤᱱᱟᱹ ᱞᱟᱹᱭ ᱵᱤᱱ, ᱥᱮᱛᱟᱜ ᱨᱩᱣᱟᱹᱲ ᱵᱮᱥᱟ ᱥᱮ ᱟᱹᱭᱩᱵ ᱨᱟᱛᱤ 2ᱴᱟ ᱨᱩᱣᱟᱹᱲ ᱵᱮᱥᱟ? ᱤᱱᱟᱹ ᱜᱮ ᱠᱷᱟᱹᱞᱤ ᱞᱟᱹᱭ ᱵᱤᱱ᱾ ᱢᱤᱫ ᱧᱤᱫᱟᱹ ᱛᱟᱦᱮᱱ ᱵᱷᱟᱜᱤᱭᱟ ᱥᱮ 12ᱴᱟ ᱨᱮ ᱚᱲᱟᱜ ᱦᱮᱡ ᱵᱷᱟᱜᱤᱭᱟ? 2ᱴᱟ ᱠᱷᱚᱱ 12ᱴᱟ᱾ ᱮᱴᱟᱜ ᱡᱟᱭᱜᱟ ᱨᱮ, ᱡᱟᱦᱟᱸ ᱡᱟᱭᱜᱟ ᱵᱟᱢ ᱵᱟᱲᱟᱭᱟ, ᱚᱱᱟ ᱡᱟᱭᱜᱟ ᱨᱮ ᱢᱤᱫ ᱧᱤᱫᱟᱹ ᱛᱟᱦᱮᱱ ᱵᱮᱥᱟ ᱥᱮ 12ᱴᱟ ᱨᱮ ᱨᱩᱣᱟᱹᱲ ᱵᱮᱥᱟ? ᱤᱧᱤᱧ ᱢᱮᱱᱟ ᱴᱟᱣᱩᱱ ᱮᱨᱤᱭᱟ ᱨᱮᱫᱚ 12ᱴᱟ ᱦᱚᱸ ᱵᱮᱥᱟ᱾ ᱴᱟᱣᱩᱱ ᱮᱨᱤᱭᱟ ᱨᱮᱭᱟᱜ ᱠᱟᱛᱷᱟ ᱵᱟᱹᱧ ᱞᱟᱹᱭᱫᱟ, ᱴᱟᱣᱩᱱ ᱮᱨᱤᱭᱟ ᱨᱮᱭᱟᱜ ᱠᱟᱛᱷᱟ ᱵᱟᱹᱧ ᱞᱟᱹᱭᱫᱟ, ᱟᱢ ᱠᱷᱚᱵᱚᱨ ᱦᱟᱛᱟᱣ ᱠᱟᱛᱮ ᱧᱮᱞ ᱫᱟᱲᱮᱭᱟᱜᱼᱟ᱾ ᱤᱧ ᱯᱩᱨᱟᱹ ᱜᱨᱟᱣᱩᱱᱰ ᱞᱮᱵᱮᱞ ᱨᱮᱭᱟᱜ ᱠᱟᱛᱷᱟᱧ ᱨᱚᱲ ᱮᱫᱟ, ᱜᱨᱟᱣᱩᱱᱰ ᱞᱮᱵᱮᱞ ᱨᱮᱭᱟᱜ ᱠᱟᱛᱷᱟᱧ ᱨᱚᱲ ᱮᱫᱟ᱾ ᱟᱹᱛᱩ ᱚᱲᱟᱜ ᱨᱮᱭᱟᱜ ᱠᱟᱛᱷᱟᱧ ᱨᱚᱲ ᱮᱫᱟ᱾ ᱟᱹᱛᱩ ᱚᱲᱟᱜ ᱨᱮᱭᱟᱜ ᱠᱟᱛᱷᱟᱧ ᱨᱚᱲ ᱮᱫᱟ᱾ ᱴᱟᱣᱩᱱ ᱮᱨᱤᱭᱟ ᱥᱮᱱ ᱵᱟᱹᱧ ᱪᱟᱞᱟᱜ᱾ ᱚᱠᱟᱴᱟᱜ ᱪᱮᱫ ᱛᱟᱦᱮᱸ ᱠᱟᱱᱟ? ᱦᱮᱸ, ᱞᱟᱹᱭᱫᱟ, ᱟᱢ 12ᱴᱟ ᱨᱮ ᱚᱲᱟᱜ ᱮᱢ ᱨᱩᱣᱟᱹᱲᱟ ᱥᱮ ᱟᱢ ᱢᱤᱫ ᱧᱤᱫᱟᱹ ᱡᱟᱦᱟᱸ ᱡᱟᱭᱜᱟ ᱵᱟᱢ ᱵᱟᱲᱟᱭᱟ ᱚᱱᱟ ᱡᱟᱭᱜᱟ ᱨᱮ ᱢᱤᱫ ᱧᱤᱫᱟᱹᱢ ᱛᱟᱦᱮᱱᱟ? ᱟᱨ ᱯᱨᱳᱜᱨᱟᱢ ᱪᱮᱫ 12ᱴᱟ ᱨᱮ ᱪᱟᱵᱟᱜᱼᱟ? ᱚᱱᱟ ᱦᱩᱭᱱᱟ ᱠᱟᱛᱷᱟ᱾ ᱟᱨ 12ᱴᱟ ᱨᱮᱦᱚᱸ ᱪᱟᱵᱟᱜ ᱨᱮᱦᱚᱸ ᱡᱟᱦᱟᱸᱭ ᱯᱩᱭᱥᱟᱹ ᱮᱢ ᱠᱟᱜᱼᱟᱭ, ᱩᱱᱤ ᱪᱮᱫ 12ᱴᱟ ᱨᱮ ᱩᱱᱟᱹᱜ ᱠᱚᱢ ᱛᱮ ᱨᱮᱵᱮᱱᱟᱭ? 1ᱴᱟ ᱨᱮᱠᱚ ᱪᱟᱵᱟᱭ ᱫᱟᱠᱚ, 12ᱴᱟ 1ᱴᱟ ᱨᱮᱜᱮ ᱠᱚ ᱪᱟᱵᱟᱭ ᱫᱟᱠᱚ᱾ ᱡᱟᱦᱟᱸ ᱪᱷᱟᱹᱛᱤᱠ ᱥᱟᱞᱟᱜ ᱮᱢ ᱛᱩᱞᱚᱱᱟᱭᱮᱫᱟ, ᱚᱱᱟ ᱠᱷᱟᱹᱛᱤᱨ ᱤᱧ ᱢᱮᱛᱟᱫ ᱢᱮᱭᱟ᱾ ᱱᱚᱣᱟ ᱦᱚᱸ ᱛᱩᱞᱟᱹᱡᱚᱠᱷᱟ ᱞᱟᱹᱠᱛᱤ ᱠᱟᱱᱟ᱾ ᱴᱷᱤᱠ ᱜᱮᱭᱟ, ᱟᱠᱚ 12ᱴᱟ ᱨᱮᱠᱚ ᱪᱟᱵᱟ ᱫᱟᱲᱮᱭᱟᱜ ᱠᱟᱱᱟ, ᱟᱠᱚᱣᱟᱜ ᱥᱴᱳᱨᱤ ᱪᱮᱫ ᱛᱟᱦᱮᱸ ᱠᱚᱜᱼᱟ? ᱟᱞᱮᱭᱟᱜ ᱥᱴᱳᱨᱤ ᱢᱟ ᱵᱟᱭ ᱪᱟᱵᱟᱜ ᱠᱟᱱᱟ᱾ ᱫᱟᱠᱟ ᱠᱚ ᱡᱚᱢ ᱵᱟᱲᱟ ᱛᱮ, ᱨᱮᱰᱤ ᱵᱟᱲᱟ ᱛᱮ 8ᱴᱟ, 9ᱴᱟ, 10ᱴᱟ ᱠᱷᱚᱱ ᱠᱚ ᱮᱦᱚᱵᱮᱜᱼᱟ᱾ ᱟᱨ ᱥᱮᱛᱟᱜ ᱠᱚ ᱪᱟᱵᱟᱭᱮᱜᱼᱟ᱾ ᱟᱫᱚ 10ᱴᱟ ᱨᱮᱜᱮ ᱠᱚ ᱮᱦᱚᱵᱟ, 12ᱴᱟ ᱨᱮᱠᱚ ᱪᱟᱵᱟᱭᱟ᱾ ᱠᱷᱟᱱ ᱡᱟᱛᱨᱟ ᱠᱚ ᱫᱮᱠᱷᱟᱣᱮᱫ ᱛᱟᱦᱮᱸᱫ ᱥᱮ ᱢᱮᱞᱳᱰᱤ ᱠᱚ ᱫᱮᱠᱷᱟᱣᱮᱫ ᱛᱟᱦᱮᱸᱫ, ᱟᱠᱚ ᱠᱚ ᱵᱟᱲᱟᱭᱟ ᱚᱱᱟ ᱢᱟ᱾ ᱚᱱᱟ ᱨᱮᱱᱟᱜ ᱠᱟᱛᱷᱟ᱾ ᱟᱨ ᱠᱟᱛᱷᱟ ᱫᱚ ᱟᱹᱰᱤ ᱰᱷᱮᱨ ᱜᱮ ᱢᱮᱱᱟᱜᱼᱟ ᱡᱮ, ᱟᱫᱚ ᱟᱹᱵᱤᱱ ᱢᱟ ᱟᱹᱵᱤᱱ ᱜᱮᱵᱤᱱ ᱠᱩᱞᱤ ᱠᱤᱫᱤᱧᱟ ᱥᱮ, ᱟᱹᱞᱤᱧᱟᱜ ᱦᱩᱱᱟᱹᱝ ᱨᱚᱲ ᱛᱟᱦᱮᱸ ᱧᱚᱜ ᱞᱮᱱᱟ ᱠᱤᱪᱷᱩ᱾ ᱮᱠᱟᱞ, ᱮᱱᱠᱷᱟᱱ ᱵᱟᱝᱟ, ᱡᱩᱫᱤ ᱠᱩᱠᱞᱤ ᱫᱚᱦᱚ ᱥᱟᱱᱟ ᱢᱮᱭᱟ, ᱡᱟᱦᱟᱸᱭ ᱠᱚ ᱮᱜᱮᱱᱥᱴ ᱨᱮ ᱫᱚᱦᱚ ᱥᱟᱱᱟ ᱢᱮᱭᱟ, ᱩᱱᱠᱩ ᱥᱟᱞᱟᱜ ᱫᱩᱲᱩᱵ ᱞᱟᱜᱟᱣ ᱟᱢᱟᱧ ᱞᱟᱹᱭᱟᱢ ᱠᱟᱱᱟ᱾ ᱵᱟᱝᱟ, ᱤᱧ ᱞᱟᱹᱭᱫᱟᱹᱧ, ᱡᱩᱫᱤ ᱟᱢ ᱠᱩᱠᱞᱤ ᱫᱚᱦᱚ ᱥᱟᱱᱟ ᱢᱮᱭᱟ, ᱮᱱᱠᱷᱟᱱ ᱟᱢᱟᱜ ᱮᱱᱥᱟᱨ ᱡᱟᱦᱟᱸᱭ ᱠᱚ ᱮᱢᱟ ᱠᱚ, ᱟᱹᱪᱩᱨ ᱩᱛᱟᱹᱨ ᱮᱱᱟ᱾ ᱟᱢᱟᱜ ᱮᱱᱥᱟᱨ ᱡᱟᱦᱟᱸᱭ ᱠᱚ ᱮᱢᱟ, ᱩᱱᱠᱩ ᱥᱟᱞᱟᱜ ᱫᱩᱲᱩᱵ ᱞᱟᱜᱟᱣ ᱟᱢᱟ, ᱮᱱᱠᱷᱟᱱ ᱟᱢ ᱥᱚᱢᱟᱱ ᱥᱚᱢᱟᱱ ᱴᱟᱭᱤᱢ ᱮᱢ ᱧᱟᱢᱟ᱾ ᱟᱢ 5 ᱢᱤᱱᱤᱴ ᱮᱢ ᱧᱟᱢᱟ, ᱡᱟᱦᱟᱸᱭ ᱟᱢ ᱚᱯᱳᱡᱤᱴ ᱥᱟᱭᱤᱰ ᱮ ᱛᱟᱦᱮᱱᱟ, ᱩᱱᱤ 5 ᱢᱤᱱᱤᱴ ᱮ ᱧᱟᱢᱟᱭ᱾ ᱟᱹᱞᱤᱧ ᱦᱚᱸ ᱚᱱᱟᱜᱮ ᱢᱮᱱ ᱥᱟᱱᱟᱭᱮᱫ ᱞᱤᱧᱟ᱾ ᱟᱫᱚ ᱢᱤᱫᱴᱟᱝ ᱦᱮᱸ᱾ ᱞᱟᱹᱭ ᱢᱮ᱾ ᱟᱨ ᱠᱟᱛᱷᱟ ᱮᱴᱟᱜ ᱥᱮᱫ ᱪᱟᱞᱟᱜ ᱠᱟᱱᱟ ᱥᱮ ᱰᱤᱵᱮᱴ ᱨᱮ ᱫᱩᱲᱩᱵ, ᱚᱱᱟ ᱦᱩᱭᱱᱟ ᱠᱟᱛᱷᱟ᱾ ᱤᱧ ᱫᱚ ᱚᱱᱟ ᱵᱷᱤᱰᱤᱭᱳ ᱟᱡ ᱢᱟ ᱵᱟᱭ ᱧᱮᱞ ᱧᱟᱢᱚᱜ ᱠᱟᱱ ᱛᱟᱦᱮᱸᱫ, ᱟᱹᱪᱩᱨᱚᱜ ᱠᱟᱱ ᱛᱟᱦᱮᱸᱫ ᱚᱱᱟ ᱵᱷᱤᱰᱤᱭᱳ ᱨᱮ, ᱨᱚᱲ ᱦᱚᱸ ᱵᱟᱹᱞᱤᱧ ᱟᱸᱡᱚᱢ ᱞᱮᱫᱼᱟ᱾ ᱮᱴᱟᱜ ᱥᱮᱱ ᱪᱟᱞᱟᱜ ᱠᱟᱱᱟ, ᱡᱩᱫᱤ ᱮᱴᱟᱜ ᱥᱮᱱ ᱪᱟᱞᱟᱜ ᱠᱟᱱᱟ, ᱟᱢ ᱚᱸᱰᱮᱢ ᱠᱟᱛᱷᱟᱢ ᱫᱚᱦᱚ ᱫᱟᱲᱮᱭᱟᱜᱼᱟᱢ ᱡᱮ ᱟᱢ ᱮᱴᱟᱜ ᱥᱮᱱ ᱮᱢ ᱨᱚᱲ ᱮᱫᱟ, ᱱᱚᱣᱟᱴᱟᱜ ᱫᱚ ᱵᱟᱝᱟ, ᱚᱸᱰᱮ ᱫᱚ ᱟᱢᱮᱢ ᱞᱟᱹᱭ ᱫᱟᱲᱮᱭᱟᱜᱼᱟ᱾ ᱵᱷᱤᱰᱤᱭᱳ ᱵᱟᱭ ᱧᱮᱞ ᱧᱟᱢᱚᱜ ᱠᱟᱱ ᱛᱟᱦᱮᱸᱫ, ᱵᱷᱤᱰᱤᱭᱳ ᱛᱟᱨᱯᱚᱨᱮ ᱟᱯᱞᱳᱰ ᱠᱮᱜᱼᱟ ᱵᱤᱱ, ᱧᱮᱞ ᱠᱮᱜᱼᱟ ᱞᱤᱧ ᱵᱷᱤᱰᱤᱭᱳ, 5 ᱢᱤᱱᱤᱴ ᱯᱚᱨᱮ ᱩᱯᱨᱩᱢᱮ ᱠᱚᱠᱚᱭ ᱠᱟᱱᱟᱭ᱾ ᱛᱤᱱ ᱡᱚᱠᱷᱚᱱ ᱤᱧ ᱠᱩᱞᱤ ᱠᱮᱫᱮᱭᱟ ᱡᱮ ᱧᱮᱧᱮᱞ ᱯᱟᱪᱷᱮᱫ ᱵᱟᱵᱚᱱ ᱜᱟᱱᱮᱜᱼᱟ, ᱟᱹᱞᱤᱧ ᱢᱟ ᱵᱟᱹᱞᱤᱧ ᱵᱟᱲᱟᱭᱟ, ᱩᱯᱨᱩᱢ ᱟᱹᱞᱤᱧ ᱵᱟᱹᱞᱤᱧ ᱵᱟᱲᱟᱭᱟ᱾ 5 ᱢᱤᱱᱤᱴ ᱵᱷᱤᱰᱤᱭᱳ ᱪᱟᱞᱟᱣ ᱠᱟᱱᱟ, ᱚᱸᱰᱮ ᱩᱯᱨᱩᱢᱮ ᱠᱚᱠᱚᱭ ᱠᱟᱱᱟᱭ᱾ ᱟᱨ ᱩᱯᱨᱩᱢ ᱢᱟ ᱮᱦᱚᱵ ᱨᱮ ᱞᱟᱹᱭ ᱠᱟᱱᱟ, ᱵᱟᱠᱷᱟᱱ ᱪᱟᱵᱟᱭᱮᱱᱟ ᱛᱚ, ᱚᱱᱟ ᱪᱟᱵᱟᱭᱮᱱᱟ᱾ 5 ᱢᱤᱱᱤᱴ ᱯᱚᱨᱮ ᱩᱯᱨᱩᱢ᱾ ᱟᱹᱞᱤᱧᱟᱜ ᱧᱩᱛᱩᱢ ᱱᱩᱭ ᱠᱟᱱᱟᱞᱤᱧ, ᱱᱩᱭ ᱠᱟᱱᱟᱞᱤᱧ, ᱚᱱᱟ ᱫᱚ ᱪᱮᱫ ᱛᱟᱦᱮᱸ ᱫᱚᱨᱠᱟᱨ? ᱟᱨ ᱧᱮᱧᱮᱞ ᱨᱮᱱᱟᱜ ᱟᱹᱞᱤᱧ ᱡᱩᱫᱤ ᱠᱚᱞᱤᱧ ᱠᱩᱥᱪᱮᱱ ᱠᱮᱜᱼᱟ, ᱚᱱᱟ ᱮᱱᱥᱚᱨ ᱢᱟ ᱵᱟᱭ ᱵᱟᱲᱟᱭᱟᱭ, ᱥᱮ ᱵᱟᱭ ᱞᱟᱹᱭ᱾ ᱟᱡ ᱦᱚᱸ ᱠᱩᱥᱪᱮᱱ ᱪᱮᱫ ᱠᱚᱪᱚᱝ ᱢᱮᱱ ᱠᱮᱜᱼᱟ, ᱯᱟᱸᱪ ᱜᱚᱴᱟᱝ ᱤᱭᱟᱹᱭ ᱧᱟᱢ ᱠᱟᱱᱟᱭ᱾ ᱪᱮᱫ, ᱦᱚᱸ, ᱚᱱᱟ ᱧᱟᱢ ᱠᱟᱱᱟ, ᱚᱱᱟ ᱫᱚ ᱱᱟᱜ ᱟᱹᱵᱤᱱ ᱢᱟ ᱵᱟᱹᱧ ᱞᱟᱹᱭᱟ, ᱟᱡ ᱡᱟᱦᱟᱸ ᱰᱤᱵᱮᱴ ᱨᱮᱵᱤᱱ ᱢᱮᱱᱮᱫ ᱠᱷᱟᱱ ᱫᱚ ᱴᱷᱤᱠ ᱜᱮᱭᱟ᱾ ᱛᱟᱯᱚᱨᱮ ᱤᱱᱟᱹ ᱯᱚᱨᱮ ᱮᱠᱡᱟᱢᱯᱚᱞ ᱦᱚᱸ ᱮᱢ ᱠᱮᱜᱼᱟᱭ, ᱚᱡᱽᱨᱟ, ᱟᱢᱟᱜ ᱨᱟᱪᱟ ᱡᱩᱫᱤ ᱚᱡᱽᱨᱟ ᱜᱮᱭᱟ, ᱟᱡᱟᱜ ᱨᱟᱪᱟ ᱚᱡᱽᱨᱟ ᱜᱮᱭᱟ, ᱟᱢᱟᱜ ᱮᱢ ᱥᱟᱯᱷᱟᱭᱟ ᱥᱮ ᱟᱡᱟᱜ ᱮᱢ ᱥᱟᱯᱷᱟᱭᱟ? ᱚᱱᱟ ᱢᱟ ᱜᱟᱹᱞᱟᱹᱛ ᱮᱠᱡᱟᱢᱯᱚᱞ ᱠᱟᱱᱟ᱾ ᱮᱠ ᱨᱮ᱾ ᱚᱸᱰᱮ ᱟᱢᱮᱢ ᱞᱟᱹᱭ ᱫᱟᱲᱮᱭᱟᱜᱼᱟᱢ, ᱟᱢ ᱦᱚᱸ ᱠᱟᱛᱷᱟᱢ ᱫᱚᱦᱚ ᱫᱟᱲᱮᱭᱟᱜᱼᱟᱢ ᱡᱮ ᱱᱚᱣᱟ ᱫᱚ ᱜᱟᱞᱟᱛ ᱮᱢ ᱞᱟᱹᱭᱫᱟ, ᱚᱱᱟ ᱫᱚ ᱟᱡ ᱥᱟᱢᱟᱝ ᱨᱮᱜᱮ ᱞᱟᱹᱭ ᱦᱩᱭᱟᱢᱟ ᱥᱮ, ᱟᱢ ᱮᱠᱞᱟ ᱮᱠᱞᱟᱢ ᱞᱟᱹᱭ ᱞᱮᱠᱷᱟᱱ ᱛᱷᱚᱲᱤ ᱜᱟᱱᱚᱜᱼᱟ, ᱛᱟᱦᱞᱮ ᱫᱚ ᱚᱱᱟ ᱚᱣᱟᱱ ᱥᱟᱭᱤᱰᱚᱜ ᱠᱟᱱᱟ, ᱚᱱᱟ ᱫᱚ ᱚᱣᱟᱱ ᱥᱟᱭᱤᱰᱚᱜ ᱠᱟᱱᱟ᱾ ᱰᱤᱵᱮᱴ ᱱᱚᱝᱠᱟ ᱦᱩᱭᱩᱜ ᱠᱟᱛᱷᱟ ᱡᱮ ᱠᱩᱥᱪᱮᱱ ᱛᱟᱦᱮᱱ ᱢᱟ, ᱭᱮᱥ ᱚᱨ ᱱᱳ, ᱮᱱᱥᱚᱨ ᱚᱱᱟ ᱛᱟᱦᱮᱱ ᱢᱟ, ᱦᱚᱸ ᱪᱮ ᱵᱟᱝᱟ, ᱚᱱᱟᱜᱮ ᱮᱱᱥᱚᱨ ᱫᱚ ᱛᱟᱦᱮᱱᱟ᱾ ᱮᱠᱡᱟᱢᱯᱚᱞ ᱛᱮᱠᱷᱟᱱ ᱟᱹᱰᱤ ᱰᱷᱮᱨ ᱢᱮᱱᱟᱜᱼᱟ᱾ ᱮᱠᱡᱟᱢᱯᱚᱞ ᱛᱮᱫᱚ᱾ ᱚᱱᱟ ᱦᱩᱭᱱᱟ ᱠᱟᱛᱷᱟ᱾ ᱠᱩᱥᱪᱮᱱ ᱚᱱᱠᱟᱱᱟᱜ ᱛᱟᱦᱮᱸ ᱠᱚᱜ ᱢᱟ, ᱭᱮᱥ ᱟᱨ ᱱᱳ, ᱦᱚᱸ ᱪᱮ ᱵᱟᱝᱟ, ᱦᱚᱸ ᱪᱮ ᱵᱟᱝᱟ, ᱚᱱᱠᱟᱱᱟᱜ ᱜᱮ ᱛᱟᱦᱮᱸ ᱠᱚᱜ ᱢᱟ᱾ ᱡᱩᱫᱤ ᱦᱚᱸ ᱠᱷᱟᱱ ᱫᱚ ᱪᱮᱫᱟᱜ ᱦᱚᱸ, ᱡᱩᱫᱤ ᱵᱟᱝᱟ ᱠᱷᱟᱱ ᱫᱚ ᱪᱮᱫᱟᱜ ᱵᱟᱝᱟ, ᱚᱱᱟ ᱦᱩᱭᱱᱟ ᱠᱩᱥᱪᱮᱱ᱾ ᱚᱱᱠᱟᱱ ᱛᱟᱦᱮᱸ ᱫᱚᱨᱠᱟᱨ᱾ ᱟᱨ ᱚᱱᱟ ᱫᱚ ᱟᱡ ᱞᱮᱠᱟ ᱜᱮᱛᱚ ᱞᱟᱹᱭᱟᱭ ᱡᱮ ᱪᱮᱫᱟᱜ ᱵᱟᱝᱟ, ᱟᱢ ᱦᱚᱸ ᱡᱟᱦᱟᱸ ᱞᱮᱠᱟ ᱱᱤᱛᱚᱜ ᱮᱢ ᱞᱟᱹᱭ ᱠᱮᱫᱟ ᱪᱮᱫᱟᱜ ᱫᱚᱨᱠᱟᱨ ᱠᱟᱱᱟ, ᱚᱱᱟ ᱟᱢ ᱞᱮᱠᱟᱛᱮᱢ ᱞᱟᱹᱭ ᱠᱮᱫᱟ, ᱟᱡ ᱦᱚᱸ ᱟᱡ ᱞᱮᱠᱟᱛᱮ ᱞᱟᱹᱭᱟᱭ ᱡᱮ ᱪᱮᱫᱟᱜ ᱦᱚᱸ᱾ ᱟᱨ ᱟᱹᱞᱤᱧ ᱫᱚ 5-10 ᱢᱤᱱᱤᱴ ᱵᱷᱤᱰᱤᱭᱳ ᱢᱮᱱᱛᱮ ᱞᱤᱧ ᱵᱮᱱᱟᱣᱟ ᱞᱤᱧ ᱵᱷᱟᱹᱵᱤ ᱞᱮᱜᱼᱟ, 24 ᱢᱤᱱᱤᱴ ᱦᱩᱭᱮᱱ ᱜᱮᱭᱟ᱾ ᱛᱚ ᱡᱟᱹᱥᱛᱤ ᱠᱷᱟᱱ ᱫᱚ ᱰᱷᱮᱨᱚᱜᱼᱟ᱾ ᱱᱚᱰᱮ ᱜᱮ ᱵᱟᱨᱭᱟ ᱠᱩᱠᱞᱤ ᱞᱤᱧ ᱫᱚᱦᱚ ᱠᱟᱜ ᱠᱟᱱᱟ, ᱚᱱᱟ ᱱᱟᱦᱟᱜ ᱮᱱᱥᱚᱨ ᱱᱟᱦᱟᱜ ᱚᱰᱤᱭᱮᱱᱥ ᱠᱚ ᱞᱟᱹᱭ ᱵᱟᱠᱷᱨᱟ, ᱟᱨ ᱵᱟᱠᱷᱟᱱ ᱡᱟᱦᱟᱸᱭ ᱜᱮ ᱱᱟᱦᱟᱜ ᱨᱚᱵᱤᱱ ᱫᱟ ᱦᱚᱸ, ᱵᱟᱠᱷᱟᱱ ᱩᱱᱤ ᱨᱚᱡᱽᱱᱤ ᱫᱤᱫᱤ ᱛᱤᱠᱤᱱ ᱵᱟᱠᱷᱨᱟ ᱦᱚᱸ ᱠᱚᱥᱪᱮᱱ ᱱᱟᱦᱟᱜ ᱛᱟᱦᱮᱱ ᱠᱟᱱᱟ᱾ ᱪᱮᱱᱮᱞ ᱨᱮ, ᱟᱹᱵᱤᱱᱟᱜ ᱪᱮᱱᱮᱞ ᱨᱮᱜᱮ ᱞᱤᱧ ᱧᱮᱞ ᱞᱮᱜᱼᱟ᱾ ᱴᱷᱤᱠ ᱜᱮᱭᱟ᱾ ᱠᱚᱥᱪᱮᱱ ᱱᱟᱦᱟᱜ ᱛᱟᱦᱮᱱ ᱠᱟᱱᱟ, ᱵᱟᱨᱭᱟ ᱠᱚᱥᱪᱮᱱ᱾ ᱟᱞᱮ ᱴᱷᱤᱠ ᱜᱮᱭᱟ, ᱥᱟᱱᱛᱟᱲ ᱠᱟᱱᱟᱞᱮ, ᱡᱟᱛᱨᱟ ᱯᱟᱛᱟ ᱞᱮ ᱫᱟᱬᱟᱱ ᱠᱟᱱᱟ, ᱮᱱᱮᱡ ᱥᱮᱨᱮᱧ ᱟᱞᱮ, ᱥᱳᱥᱟᱞ ᱢᱤᱰᱤᱭᱟ ᱠᱚᱞᱮ ᱪᱟᱹᱞᱩᱭᱮᱫᱼᱟ, ᱜᱚᱴᱟ ᱞᱮ ᱪᱟᱞᱟᱜ ᱠᱟᱱᱟ, ᱵᱷᱚᱸᱠᱚᱲᱚᱜ ᱠᱟᱱᱟᱞᱮ, ᱤᱭᱟᱹᱜ ᱠᱟᱱᱟᱞᱮ, ᱴᱷᱤᱠ ᱜᱮᱭᱟ᱾ ᱟᱞᱮ ᱮᱥᱴᱤ ᱨᱮ ᱢᱮᱱᱟᱜ ᱞᱮᱭᱟ, ᱡᱩᱫᱤ ᱮᱥᱴᱤ ᱨᱮ ᱟᱞᱮ ᱜᱮᱞᱮ ᱵᱷᱚᱸᱠᱚᱲᱟ ᱠᱟᱱᱟ, ᱵᱟᱫ ᱵᱟᱹᱠᱤ ᱡᱟᱹᱛᱤ ᱢᱟ ᱩᱱᱱᱚᱛᱤ ᱠᱟᱛᱷᱟ, ᱰᱮᱵᱷᱞᱚᱯ ᱠᱟᱛᱷᱟ, ᱟᱨᱛᱷᱤᱠ ᱩᱱᱱᱚᱛᱤ ᱠᱟᱛᱷᱟ, ᱮᱡᱩᱠᱮᱥᱚᱱ ᱨᱮ ᱛᱟᱦᱮᱸ ᱫᱚᱨᱠᱟᱨ᱾ ᱟᱠᱚ ᱢᱟ, ᱟᱠᱚ ᱵᱟᱠᱚ ᱫᱟᱲᱮᱭᱟᱜ ᱠᱟᱱᱟ, ᱪᱮᱫᱟᱜ? ᱠᱚᱥᱪᱮᱱ ᱱᱚᱣᱟ ᱦᱩᱭᱩᱜ ᱠᱟᱱᱟ, ᱠᱚᱥᱪᱮᱱ ᱱᱚᱣᱟ ᱢᱤᱫᱴᱟᱝ᱾ ᱵᱩᱡᱷᱟᱹᱣ ᱠᱮᱜᱼᱟ ᱵᱤᱱ ᱥᱮ ᱵᱟᱝᱟ? ᱚᱠᱚᱭ ᱚᱠᱚᱭ ᱰᱮᱵᱷᱞᱚᱯ ᱵᱟᱠᱚ ᱫᱟᱲᱮᱭᱟᱜ ᱠᱟᱱᱟ? ᱚᱠᱚᱭ ᱚᱠᱚᱭ ᱡᱟᱹᱛᱤ ᱠᱚ? ᱱᱟᱥᱮᱱᱟᱜ᱾ ᱮᱥᱴᱤ ᱨᱮ ᱪᱮᱫ ᱥᱟᱱᱛᱟᱲ ᱮᱠᱞᱟ ᱢᱮᱱᱟᱭ ᱛᱮ ᱮᱥᱴᱤ ᱨᱮ? ᱟᱨᱦᱚᱸ ᱮᱴᱟᱜ ᱡᱟᱹᱛᱤ ᱢᱮᱱᱟᱜ ᱠᱚᱜᱮᱭᱟ᱾ ᱥᱟᱱᱛᱟᱲ ᱮᱠᱞᱟ ᱫᱚ ᱵᱟᱝᱟ, ᱟᱹᱰᱤ ᱜᱟᱱ ᱜᱮ ᱮᱥᱴᱤ ᱨᱮ ᱢᱮᱱᱟᱜ ᱟᱠᱟᱫ ᱠᱚᱣᱟ᱾ 50ᱴᱤ ᱢᱮᱱᱟᱜ ᱠᱚᱣᱟ, ᱡᱷᱟᱲᱠᱷᱚᱸᱰ ᱨᱮ 50ᱴᱤ, ᱱᱚᱰᱮ 50ᱴᱤ ᱯᱟᱞᱮᱫ, ᱟᱨᱦᱚᱸ ᱵᱮᱝᱜᱚᱞ ᱨᱮ 50ᱴᱤ᱾ ᱡᱩᱫᱤ ᱥᱟᱱᱛᱟᱲ ᱮᱱᱮᱡ ᱥᱮᱨᱮᱧ ᱛᱮ ᱤᱭᱟᱹᱜ ᱠᱟᱱᱟᱭ, ᱵᱷᱚᱸᱠᱚᱲᱚᱜ ᱠᱟᱱᱟᱭ, ᱠᱤ ᱰᱟᱢᱟᱰᱩᱞᱩᱜ ᱠᱟᱱᱟᱭ, ᱪᱤᱠᱟᱹᱜ ᱠᱟᱱᱟᱭ, ᱥᱟᱱᱛᱟᱲᱤ ᱵᱟᱭ ᱰᱮᱵᱷᱞᱚᱯ ᱮᱜᱼᱟᱭ, ᱛᱚᱵᱮ ᱠᱷᱟᱱ ᱮᱴᱟᱜ ᱡᱟᱹᱛᱤ ᱢᱟ ᱰᱮᱵᱷᱞᱚᱯ ᱠᱟᱛᱷᱟ, ᱟᱨᱛᱷᱤᱠ ᱩᱱᱱᱚᱛᱤ ᱠᱟᱛᱷᱟ, ᱮᱡᱩᱠᱮᱥᱚᱱ ᱨᱮ ᱠᱚᱴ ᱚᱯᱷ ᱢᱟᱨᱠ ᱠᱚ ᱟᱹᱜᱩ ᱠᱮᱜᱼᱟ ᱠᱟᱛᱷᱟ, ᱩᱱᱠᱩ ᱪᱮᱫᱟᱜ ᱵᱟᱠᱚ ᱟᱹᱜᱩ ᱫᱟᱲᱮᱭᱟᱜ ᱠᱟᱱᱟ? ᱠᱚᱥᱪᱮᱱ ᱱᱚᱣᱟ ᱛᱟᱦᱮᱱ ᱠᱟᱱᱟ ᱦᱟᱸᱜ᱾ ᱟᱪᱪᱷᱟ᱾ ᱟᱨ ᱱᱚᱣᱟ ᱟᱸᱡᱚᱢ ᱢᱮ, ᱡᱚᱠᱷᱚᱱ ᱱᱚᱣᱟ ᱠᱚᱥᱪᱮᱱ ᱮᱢ ᱫᱚᱦᱚᱭᱮᱫᱟ, ᱤᱧ ᱫᱩᱧ ᱞᱟᱹᱭᱟ ᱱᱚᱣᱟ ᱠᱚᱥᱪᱮᱱ ᱫᱚ ᱟᱡ ᱥᱟᱞᱟᱜ ᱫᱩᱲᱩᱵ ᱠᱟᱛᱮ ᱜᱮᱢ ᱫᱚᱦᱚ ᱞᱮᱠᱷᱟᱱ ᱱᱟᱯᱟᱭᱚᱜᱼᱟ᱾ ᱤᱱᱟᱹᱠᱷᱟᱱ ᱟᱢ ᱛᱮᱞᱟᱢ ᱧᱟᱢᱟ ᱥᱮ, ᱤᱱᱟᱹᱠᱷᱟᱱ ᱫᱚ ᱟᱢ ᱛᱮᱞᱟᱢ ᱧᱟᱢᱟ ᱥᱮ᱾ ᱵᱟᱝ, ᱵᱟᱝ, ᱚᱰᱤᱭᱮᱱᱥ ᱵᱟᱠᱷᱨᱟ, ᱱᱚᱣᱟ ᱫᱚ ᱯᱟᱵᱽᱞᱤᱠ ᱵᱟᱠᱷᱨᱟ ᱠᱚᱥᱪᱮᱱ ᱛᱟᱦᱮᱱ ᱠᱟᱱᱟ᱾ ᱟᱪᱪᱷᱟ, ᱪᱚᱞᱚ᱾ ᱯᱟᱵᱽᱞᱤᱠ ᱵᱟᱠᱷᱨᱟ ᱱᱚᱣᱟ ᱠᱚᱥᱪᱮᱱ᱾ ᱵᱟᱝ, ᱯᱳᱭᱞᱳ ᱨᱮ ᱟᱢ ᱧᱩᱛᱩᱢᱮᱢ ᱧᱩᱢ ᱠᱮᱫᱟ, ᱨᱚᱵᱤᱱ ᱫᱟ ᱦᱟᱜ ᱧᱩᱛᱩᱢᱮᱢ ᱧᱩᱢ ᱠᱮᱫᱟ, ᱚᱱᱟ ᱥᱟᱶᱛᱮ ᱨᱚᱡᱽᱱᱤᱭᱟᱜ ᱧᱩᱛᱩᱢᱮᱢ ᱧᱩᱢ ᱠᱮᱫᱟ, ᱚᱱᱟ ᱠᱷᱟᱹᱛᱤᱨ ᱤᱧ ᱞᱟᱹᱭᱟᱢ ᱠᱟᱱᱟ᱾ ᱟᱹᱠᱤᱱ ᱥᱟᱞᱟᱜ ᱟᱢ ᱫᱩᱲᱩᱵ ᱠᱟᱛᱮ ᱦᱚᱸᱢ ᱫᱚᱦᱚ ᱫᱟᱲᱮᱭᱟᱜᱼᱟ᱾ ᱪᱚᱞᱚ, ᱥᱮᱠᱮᱱᱰ ᱪᱮᱫ ᱮᱢ ᱞᱟᱹᱭᱟ? ᱦᱮᱸ᱾ ᱥᱮᱠᱮᱱᱰ ᱠᱚᱥᱪᱮᱱ ᱱᱚᱣᱟ ᱠᱟᱱᱟ ᱡᱮ, ᱢᱤᱫᱴᱟᱝ ᱴᱚᱞᱟ ᱨᱮᱫᱚ ᱢᱚᱱᱮ ᱠᱚᱨᱚ ᱟᱹᱛᱩ ᱨᱮ ᱩᱱᱟᱹᱜ ᱰᱷᱮᱨ ᱥᱟᱦᱟᱣ ᱟᱛᱮᱫ ᱨᱮᱦᱚᱸ, ᱩᱱᱟᱹᱜ ᱰᱷᱮᱨ ᱥᱟᱦᱟᱣ ᱟᱛᱮᱫ ᱨᱮᱦᱚᱸ ᱢᱤᱫᱴᱟᱝ ᱢᱟᱱᱮ ᱪᱮᱫ ᱨᱮ ᱵᱟᱠᱚ ᱥᱟᱦᱟᱣᱮᱫᱼᱟ ᱟᱹᱛᱩ ᱴᱚᱞᱟ᱾ ᱱᱚᱛᱮ ᱵᱩᱨᱩ ᱠᱚ ᱪᱟᱞᱟᱜ ᱠᱟᱱ ᱨᱮᱦᱚᱸ ᱫᱟᱞ ᱠᱚ ᱡᱚᱢᱮᱜᱼᱟ, ᱦᱟᱺᱰᱤ ᱠᱚ ᱢᱟᱱᱮ ᱯᱟᱹᱨᱣᱟᱹ ᱠᱚ ᱪᱚᱸᱫᱟᱭᱮᱫ ᱨᱮᱦᱚᱸ ᱫᱟᱞ ᱠᱚ ᱡᱚᱢᱮᱜᱼᱟ᱾ ᱟᱢ ᱮᱴᱟᱜᱟᱜ ᱵᱤᱡᱽᱱᱮᱥ ᱦᱚᱸ ᱵᱟᱢ ᱫᱟᱲᱮᱭᱟᱜᱼᱟ᱾ ᱠᱷᱟᱹᱞᱤ ᱞᱟᱹᱭ ᱜᱮᱥᱮ ᱠᱚ ᱢᱮᱱᱮᱜᱼᱟ, ᱟᱢ ᱦᱟᱺᱰᱤ ᱯᱟᱹᱨᱣᱟᱹ ᱟᱹᱠᱷᱨᱤᱧ ᱠᱟᱛᱮ ᱮᱴᱟᱜ ᱨᱮ ᱵᱤᱡᱽᱱᱮᱥ, ᱟᱹᱠᱷᱨᱤᱧ ᱜᱮ ᱵᱟᱢ ᱫᱟᱲᱮᱭᱟᱜᱼᱟ᱾ ᱡᱟᱦᱟᱸ ᱵᱷᱮᱫᱽᱵᱷᱟᱣ ᱢᱮᱱᱟᱜᱼᱟ, ᱡᱟᱦᱟᱸ ᱛᱤᱥ ᱠᱷᱚᱱ ᱠᱚ ᱵᱟᱲᱟᱭᱟ ᱡᱮ ᱵᱟᱝᱟ ᱱᱩᱭ ᱫᱚ ᱟᱹᱫᱤᱵᱟᱹᱥᱤᱭᱟᱜ ᱠᱟᱱᱟ, ᱡᱚᱴᱮᱫ ᱦᱚᱸ ᱵᱟᱠᱚ ᱡᱚᱴᱮᱫ ᱢᱮ, ᱥᱟᱢᱟᱱ ᱢᱟ ᱪᱷᱟᱰᱚ, ᱚᱱᱟ ᱚᱵᱚᱥᱛᱷᱟ ᱟᱠᱟᱱᱟ ᱫᱮᱥᱚ ᱨᱮᱱᱟᱜ ᱫᱚ᱾ ᱠᱤᱱᱛᱩ ᱟᱞᱮ ᱱᱚᱣᱟ ᱱᱚᱝᱠᱟ ᱞᱮ ᱞᱟᱹᱭᱟ, ᱟᱞᱮ ᱯᱩᱨᱟᱹ, ᱤᱧ ᱡᱟᱦᱟᱸ ᱨᱤᱧ ᱛᱟᱦᱮᱱᱟ, ᱱᱚᱰᱮ ᱯᱩᱨᱟᱹ ᱟᱹᱛᱩ ᱮᱨᱤᱭᱟ ᱠᱟᱱᱟ, ᱱᱚᱰᱮᱱᱟᱜ ᱠᱟᱛᱷᱟᱧ ᱧᱟᱢ ᱠᱟᱱᱟ, ᱟᱹᱛᱩ ᱮᱨᱤᱭᱟ ᱠᱟᱱᱟ᱾ ᱛᱚ ᱢᱤᱫ ᱵᱟᱨ ᱠᱚᱲᱟ ᱜᱤᱫᱽᱨᱟᱹ ᱠᱚ ᱱᱚᱰᱮ ᱠᱚ ᱵᱤᱡᱽᱱᱮᱥ ᱟᱠᱚ, ᱮᱱᱛᱮ ᱱᱚᱰᱮ ᱚᱱᱠᱟ ᱩᱱᱟᱹᱜ ᱡᱟᱦᱟᱸ ᱞᱟᱹᱭᱫᱟᱢ, ᱩᱱᱟᱹᱜ ᱵᱟᱪᱷᱟᱣ ᱵᱟᱹᱪᱩᱜᱼᱟ᱾ ᱢᱤᱫᱴᱮᱱ ᱠᱚᱲᱟ ᱜᱤᱫᱽᱨᱟᱹ ᱟᱞᱮᱭᱤᱡ ᱩᱵ ᱮ ᱜᱮᱫ ᱠᱚᱣᱟᱭ, ᱡᱟᱦᱟᱸ ᱫᱚ ᱱᱟᱹᱯᱤᱛ ᱨᱮᱱᱟᱜ ᱮ ᱠᱟᱹᱢᱤᱭᱟᱭ, ᱟᱹᱰᱤ ᱵᱮᱥ ᱦᱮᱭᱟᱨ ᱠᱟᱴ ᱫᱟᱲᱮᱭᱟᱠᱚᱣᱟᱭ᱾ ᱛᱚ ᱩᱱᱤ ᱴᱷᱮᱱ ᱥᱚᱵ ᱥᱚᱢᱚᱭ ᱵᱷᱤᱲ, ᱚᱱᱟ ᱦᱚᱸ ᱥᱩᱫᱷᱩ ᱥᱟᱱᱛᱟᱲ ᱜᱤᱫᱽᱨᱟᱹ ᱫᱚ ᱵᱟᱝᱟ, ᱡᱷᱚᱛᱚ, ᱫᱤᱠᱩ ᱜᱤᱫᱽᱨᱟᱹ, ᱵᱟᱢᱵᱲᱮ ᱜᱤᱫᱽᱨᱟᱹ, ᱡᱷᱚᱛᱚ ᱱᱚᱣᱟ ᱢᱮᱱᱟᱜ ᱟᱠᱟᱫᱟ᱾ ᱟᱫᱚ ᱚᱠᱟ ᱚᱠᱟ ᱮᱨᱤᱭᱟ ᱨᱮ ᱦᱟᱸᱜ ᱱᱤᱛ ᱫᱷᱟᱹᱵᱤᱡ ᱛᱮ ᱱᱚᱝᱠᱟᱱᱟᱜ ᱟᱹᱨᱤ ᱥᱤᱪᱩᱭᱮᱥᱚᱱ ᱛᱮᱭᱟᱨᱚᱜᱼᱟ, ᱱᱚᱣᱟ ᱤᱧᱟᱹᱜ ᱵᱟᱲᱟᱭ ᱵᱟᱹᱱᱩᱜ ᱛᱤᱧᱟᱹ ᱦᱟᱸᱜ᱾ ᱥᱮ ᱢᱤᱫᱴᱟᱝ ᱥᱟᱱᱛᱟᱲ ᱢᱟᱥᱴᱟᱨ ᱴᱷᱮᱱ ᱦᱚᱸ ᱫᱤᱠᱩ ᱦᱚᱸᱠᱚ ᱯᱟᱲᱦᱟᱜ ᱠᱟᱱᱟ ᱠᱚ, ᱱᱚᱣᱟ ᱦᱚᱸ ᱧᱮᱞ ᱟᱠᱟᱱᱟ, ᱥᱠᱩᱞ ᱨᱮᱦᱚᱸ ᱧᱮᱞ ᱟᱠᱟᱱᱟ᱾ ᱱᱚᱰᱮ ᱟᱹᱪᱩᱨ ᱧᱚᱜ ᱞᱮᱱᱟ, ᱢᱟᱱᱮ ᱟᱹᱪᱩᱨ ᱮᱱᱟ, ᱱᱮᱴᱣᱟᱨᱠ ᱵᱟᱭ ᱧᱟᱢ ᱞᱮᱜᱼᱟ ᱯᱟᱞᱮᱫ᱾ ᱢᱟᱱᱮ ᱠᱷᱟᱹᱞᱤ ᱪᱮᱫ ᱵᱤᱱ ᱢᱮᱱ ᱠᱮᱜᱼᱟ ᱞᱟᱥᱴ ᱨᱮ, ᱢᱩᱰᱨᱟᱹᱜ ᱠᱟᱱ ᱛᱟᱦᱮᱸᱱᱮ, ᱢᱟᱱᱮ ᱩᱵ ᱮ ᱜᱮᱫᱮᱫ ᱠᱚ ᱛᱟᱦᱮᱸᱫ ᱟᱨ ᱢᱤᱫᱴᱟᱝ ᱢᱟᱥᱴᱚᱨ ᱞᱮᱱᱟᱭ᱾ ᱵᱟᱝᱟ, ᱦᱳᱭ, ᱡᱮ ᱢᱤᱫᱴᱟᱝ ᱜᱤᱫᱽᱨᱟᱹ ᱢᱮᱱᱟᱭᱟ ᱟᱞᱮ ᱱᱚᱣᱟ ᱢᱟᱱᱮ ᱜᱨᱟᱣᱩᱱᱰ ᱨᱮ, ᱯᱩᱨᱟᱹ ᱟᱹᱛᱩ ᱫᱤᱦᱟᱹᱛ ᱨᱮ, ᱴᱷᱤᱠ ᱜᱮᱭᱟ᱾ ᱛᱚ ᱩᱱᱤ ᱢᱤᱫᱴᱟᱝ ᱵᱤᱡᱽᱱᱮᱥ ᱮ ᱡᱷᱤᱡ ᱟᱠᱟᱫᱟᱭ, ᱡᱟᱦᱟᱸ ᱨᱮᱫᱚ ᱦᱮᱭᱟᱨ ᱠᱟᱴ ᱨᱮᱱᱟᱜ ᱵᱤᱡᱽᱱᱮᱥ᱾ ᱚᱸᱰᱮ ᱥᱚᱵ ᱥᱚᱢᱚᱭ ᱜᱮ ᱵᱷᱤᱲ ᱛᱟᱦᱮᱱᱟ᱾ ᱥᱩᱫᱷᱩ ᱥᱟᱱᱛᱟᱲ ᱜᱤᱫᱽᱨᱟᱹ ᱫᱚ ᱵᱟᱝᱟ, ᱮᱱᱰ ᱫᱤᱠᱩ ᱜᱤᱫᱽᱨᱟᱹ ᱠᱚᱦᱚᱸ, ᱡᱷᱚᱛᱚ ᱨᱚᱠᱚᱢ ᱜᱤᱫᱽᱨᱟᱹ ᱚᱸᱰᱮ ᱠᱚ ᱛᱟᱦᱮᱱᱟ᱾ ᱩᱱᱟᱹᱜ ᱵᱷᱮᱫ ᱵᱷᱟᱣ ᱵᱟᱹᱪᱩᱜ ᱟᱠᱟᱫᱟ᱾ ᱚᱱᱟ ᱥᱟᱶᱛᱮ ᱥᱮᱠᱮᱱᱰ ᱢᱤᱫᱴᱟᱝ ᱠᱳᱪᱤᱝ ᱮ ᱯᱟᱲᱦᱟᱣ ᱠᱚᱣᱟᱭ ᱥᱟᱱᱛᱟᱲ ᱜᱤᱫᱽᱨᱟᱹ ᱜᱮ, ᱮᱱᱰ ᱡᱷᱚᱛᱚ ᱨᱚᱠᱚᱢ ᱜᱤᱫᱽᱨᱟᱹ ᱜᱮᱠᱚ ᱯᱟᱲᱦᱟᱜᱼᱟ᱾ ᱦᱚᱸ, ᱯᱟᱲᱦᱟᱜ ᱟᱠᱚ ᱟᱫᱷᱟᱱ ᱠᱚᱨᱮ, ᱵᱟᱹᱠᱤ ᱚᱫᱷᱤᱠᱟᱝᱥᱚ ᱡᱟᱭᱜᱟ ᱨᱮ ᱵᱷᱮᱫᱽᱵᱷᱟᱣ ᱦᱩᱭᱩᱜᱼᱟ᱾ ᱠᱚᱢ ᱡᱟᱭᱜᱟ ᱨᱮ ᱱᱚᱣᱟ ᱤᱭᱟᱹ ᱡᱟᱭᱜᱟ ᱨᱮᱜᱮ ᱵᱷᱮᱫᱽᱵᱷᱟᱣ ᱵᱟᱭ ᱦᱩᱭᱩᱜ ᱠᱷᱟᱱ ᱫᱚ, ᱵᱟᱠᱷᱟᱱ ᱚᱫᱷᱤᱠᱟᱝᱥᱚ ᱨᱮᱫᱚ ᱵᱷᱮᱫᱽᱵᱷᱟᱣ ᱦᱩᱭᱩᱜᱼᱟ᱾ ᱵᱟᱝᱟ ᱱᱩᱭ ᱫᱚ ᱮᱥᱴᱤ ᱠᱟᱱᱟᱭ, ᱚᱱᱟ ᱚᱵᱚᱥᱛᱷᱟ ᱜᱮ ᱫᱮᱥᱚ ᱨᱮᱱᱟᱜ ᱫᱚ, ᱚᱱᱟ ᱫᱚ ᱴᱷᱟᱹᱣᱠᱟᱹ ᱜᱮᱭᱟ᱾ ᱟᱨ ᱢᱤᱫᱴᱟᱝ ᱠᱚᱥᱪᱮᱱ ᱱᱚᱣᱟ ᱠᱟᱱᱟ ᱡᱮ, ᱢᱟᱱᱮ, ᱩᱱᱟᱹᱜ ᱰᱷᱮᱨ ᱠᱚ ᱥᱟᱦᱟᱣ ᱠᱮᱜᱼᱟ ᱟᱹᱛᱩ ᱦᱚᱲ ᱠᱚ, ᱢᱤᱫᱴᱟᱝ ᱫᱤᱥᱚᱢ ᱢᱤᱫᱴᱟᱝ ᱠᱚ, ᱫᱤᱱ ᱵᱮᱲᱟ ᱯᱮᱲᱟ ᱠᱚᱠᱚ ᱱᱮᱣᱛᱟ ᱠᱮᱫ ᱠᱚᱣᱟ, ᱯᱮᱲᱟ ᱠᱚᱠᱚ ᱦᱮᱡ ᱮᱱᱟ, ᱛᱟᱨᱯᱚᱨᱮ ᱱᱟᱭᱤᱴ ᱯᱨᱳᱜᱨᱟᱢ ᱠᱚ ᱫᱚᱦᱚ ᱠᱮᱜᱼᱟ᱾ ᱫᱤᱱ ᱵᱮᱲᱟ ᱢᱟ ᱯᱮᱲᱟ ᱠᱚᱠᱚ ᱱᱮᱣᱛᱟ ᱠᱚᱣᱟ, ᱟᱠᱚᱣᱟᱜ ᱡᱚ ᱨᱤᱛᱤ ᱨᱮᱣᱟᱡᱽ ᱛᱟᱦᱮᱱᱟ, ᱡᱚᱦᱟᱨ ᱠᱚ ᱤᱭᱟᱹ ᱠᱚ, ᱚᱱᱟ ᱠᱚ ᱛᱟᱦᱮᱱᱟ, ᱡᱚᱢ ᱫᱟᱠᱟ ᱠᱚ ᱤᱭᱟᱹ ᱠᱚ, ᱨᱟᱹᱥᱠᱟᱹ ᱤᱭᱟᱹ ᱢᱮᱱᱟᱜᱼᱟ, ᱚᱱᱟ ᱨᱟᱹᱥᱠᱟᱹ ᱢᱮᱱᱟᱜᱼᱟ᱾ ᱠᱷᱟᱱ ᱫᱚ ᱡᱩᱫᱤ ᱠᱚᱨᱚ ᱩᱱᱠᱩ ᱵᱚᱨᱥᱚ ᱨᱮ ᱢᱤᱫᱴᱟᱜ ᱠᱚ ᱨᱟᱹᱥᱠᱟᱹᱜ ᱠᱟᱱᱟ, ᱚᱱᱟ ᱨᱟᱹᱥᱠᱟᱹ ᱠᱷᱚᱱ ᱢᱟᱨᱟᱝ ᱡᱤᱱᱤᱥ ᱪᱮᱫ ᱠᱟᱱᱟ? ᱚᱱᱟ ᱦᱩᱭᱱᱟ ᱠᱚᱥᱪᱮᱱ᱾ ᱨᱟᱹᱥᱠᱟᱹ ᱠᱷᱚᱱ ᱢᱟᱨᱟᱝ ᱡᱤᱱᱤᱥ ᱪᱮᱫ ᱠᱟᱱᱟ ᱱᱚᱰᱮ? ᱠᱷᱟᱹᱞᱤ ᱜᱮᱥᱮ ᱠᱚ ᱢᱮᱱᱟ ᱡᱟᱛᱨᱟ ᱛᱮ ᱵᱮᱱᱤᱯᱷᱤᱴ ᱪᱮᱫ ᱧᱟᱢᱚᱜᱼᱟ? ᱮᱱᱠᱷᱟᱱ ᱞᱟᱹᱭᱫᱟᱹᱧ, ᱱᱮᱠᱥᱴ ᱴᱟᱭᱤᱢ ᱟᱢ ᱛᱤᱥ ᱛᱟᱦᱚᱞᱮ ᱨᱚᱵᱤᱱ ᱜᱚᱢᱠᱮ ᱥᱟᱶ ᱫᱩᱲᱩᱵᱟᱢ, ᱚᱱᱟ ᱛᱟᱭᱚᱢ ᱱᱚᱣᱟ ᱠᱩᱠᱞᱤ ᱨᱮᱱᱟᱜ ᱛᱮᱞᱟ ᱟᱡ ᱚᱠᱟ ᱞᱮᱠᱟᱭ ᱮᱢᱟᱭ ᱡᱩᱫᱤ ᱩᱭᱦᱟᱹᱨᱟᱭ, ᱮᱱᱟᱠᱷᱟᱱ ᱴᱷᱟᱹᱣᱠᱟᱹᱜᱼᱟ᱾ ᱚᱰᱤᱭᱮᱱᱥ ᱢᱟ ᱠᱚᱢᱮᱱᱴ ᱛᱟᱞᱟ ᱛᱮᱠᱚ ᱮᱢᱟ, ᱡᱷᱚᱛᱚ ᱦᱚᱲ ᱴᱷᱮᱱ ᱵᱟᱝ ᱯᱟᱥᱱᱟᱜᱼᱟ ᱱᱚᱣᱟ ᱱᱤᱦᱟᱹᱛ᱾ ᱮᱱᱠᱷᱟᱱ ᱪᱮᱫᱟᱜ ᱥᱮ ᱱᱚᱣᱟ ᱱᱚᱝᱠᱟ ᱦᱚᱸ ᱵᱩᱡᱷᱟᱹᱜ ᱠᱟᱱᱟ, ᱟᱢ ᱤᱧᱟᱹᱜ ᱤᱱᱴᱟᱨᱵᱷᱤᱭᱩᱢ ᱦᱟᱛᱟᱣ ᱮᱫᱟ, ᱟᱢ ᱤᱧᱮᱢ ᱠᱚᱥᱪᱮᱱᱤᱧ ᱠᱟᱱᱟ᱾ ᱦᱳᱭ, ᱱᱚᱝᱠᱟ ᱦᱚᱸ ᱚᱱᱟᱜᱮ ᱤᱧᱤᱧ ᱵᱩᱡᱷᱟᱹᱣ ᱮᱫᱟ᱾ ᱚᱱᱟ ᱠᱟᱨᱚᱱ ᱛᱤᱧ ᱞᱟᱹᱭ ᱮᱫᱟ, ᱟᱢ ᱛᱤᱥ ᱮᱠᱡᱟᱠᱴᱞᱤ ᱛᱤᱥᱮᱢ ᱫᱩᱲᱩᱵᱟᱢ ᱨᱚᱵᱤᱱ ᱜᱚᱢᱠᱮ ᱥᱟᱶ, ᱵᱟᱝ, ᱵᱟᱝ᱾ ᱡᱩᱫᱤᱢ ᱞᱟᱹᱭᱟ᱾ ᱜᱟᱯᱟ ᱵᱤᱱ ᱢᱮᱱᱠᱷᱟᱱ ᱜᱟᱯᱟ ᱜᱮᱞᱤᱧ ᱫᱩᱲᱩᱵᱼᱟ᱾ ᱵᱟᱹᱠᱤ ᱮᱱᱥᱚᱨ ᱞᱮᱠᱟᱱᱟᱜ ᱛᱟᱦᱮᱸ ᱫᱚᱨᱠᱟᱨ᱾ ᱮᱠᱟᱞ, ᱮᱠᱟᱞ᱾ ᱟᱹᱞᱤᱧᱟᱜ ᱚᱱᱟ ᱮᱱᱠᱷᱟᱱ, ᱦᱟᱸᱜ ᱞᱟᱹᱭ ᱧᱚᱜ ᱠᱟᱜ ᱵᱤᱱ, ᱟᱹᱞᱤᱧᱟᱜ ᱠᱚᱥᱪᱮᱱ ᱱᱚᱣᱟ᱾ ᱯᱷᱟᱥᱴ ᱠᱚᱥᱪᱮᱱ ᱪᱮᱫ ᱠᱟᱱᱟ ᱢᱟᱥᱮ? ᱯᱷᱟᱥᱴ ᱠᱚᱥᱪᱮᱱ᱾ ᱪᱮᱫ ᱵᱤᱱ ᱞᱟᱹᱭ ᱠᱮᱫᱟ? ᱯᱷᱟᱥᱴ ᱪᱮᱫ ᱠᱟᱱᱟ ᱛᱟᱹᱞᱤᱧ ᱟᱹᱞᱤᱧᱟᱜ? ᱯᱷᱟᱥᱴ ᱠᱚᱥᱪᱮᱱ, ᱡᱟᱦᱟᱸ ᱫᱚ ᱢᱟᱱᱮ ST ᱢᱮᱱᱟᱜ ᱟᱠᱟᱫ ᱠᱚᱣᱟ ᱟᱹᱰᱤ ᱜᱟᱱ ᱡᱟᱹᱛᱤ ᱜᱮ ST ᱨᱮ, ᱮᱱᱠᱷᱟᱱ ᱡᱷᱚᱛᱚ ᱡᱟᱹᱛᱤ ᱪᱮᱫᱟᱜ ᱵᱟᱠᱚ ᱰᱮᱵᱷᱞᱚᱯ? ᱥᱟᱱᱛᱟᱲ ᱵᱟᱫ ᱛᱮ ᱮᱴᱟᱜ ᱮᱴᱟᱜ ᱡᱟᱹᱛᱤ ᱪᱮᱫᱟᱜ ᱵᱟᱠᱚ ᱰᱮᱵᱷᱞᱚᱯ ᱫᱟᱲᱮᱭᱟᱜ ᱠᱟᱱᱟ? ᱦᱳᱭ, ᱥᱟᱱᱛᱟᱲ ᱢᱚᱱᱮ ᱠᱚᱨᱚ ᱵᱩᱞᱩᱜ ᱠᱟᱱᱟᱭ, ᱫᱟᱬᱟᱱ ᱠᱟᱱᱟᱭ, ᱤᱭᱟᱹ ᱠᱟᱱᱟᱭ, ᱟᱨ ᱮᱴᱟᱜ ᱡᱟᱹᱛᱤ ᱨᱮᱢᱟ ᱵᱟᱹᱱᱩᱜ ᱟᱹᱱᱤᱡ ᱛᱟᱠᱚ ᱦᱟᱺᱰᱤ ᱤᱭᱟᱹ ᱢᱟ ᱛᱟᱠᱚ᱾ ᱪᱚᱞᱚ, ᱚᱱᱟᱜᱤᱧ ᱞᱟᱹᱭᱫᱟ, ᱤᱧ ᱵᱩᱡᱷᱟᱹᱣ ᱠᱮᱫ ᱛᱟᱢᱟ ᱟᱢᱟᱜ ᱠᱟᱛᱷᱟ, ᱮᱱᱠᱷᱟᱱ ᱱᱤᱦᱟᱹᱛ ᱤᱧ ᱰᱮᱴ ᱮᱱᱰ ᱴᱟᱭᱤᱢ ᱡᱷᱚᱛᱚ ᱠᱤᱪᱷᱩ ᱨᱮᱰᱤ ᱠᱟᱛᱮ ᱤᱧ ᱢᱮᱱᱥᱚᱱ ᱟᱢᱟ, ᱱᱤᱦᱟᱹᱛ ᱵᱚᱱ ᱜᱟᱞᱢᱟᱨᱟᱣᱟ, ᱜᱟᱞᱢᱟᱨᱟᱣ ᱞᱟᱹᱠᱛᱤ ᱠᱟᱱᱟ᱾ ᱫᱤᱥᱚᱢ ᱦᱚᱲ ᱠᱚ, ᱟᱯᱮ ᱠᱚᱣᱟᱜ ᱪᱮᱫ ᱩᱭᱦᱟᱹᱨ ᱫᱷᱟᱨᱟ, ᱱᱤᱦᱟᱹᱛ ᱠᱚᱢᱮᱱᱴ ᱛᱟᱞᱟᱛᱮ ᱥᱚᱫᱚᱨ ᱛᱟᱵᱚᱱ ᱯᱮ᱾ ᱚᱱᱟ ᱥᱟᱶᱛᱮ ᱱᱮᱦᱚᱨ ᱱᱚᱣᱟ ᱜᱮ ᱡᱷᱚᱛᱚ ᱦᱚᱲ ᱴᱷᱮᱱ ᱛᱟᱦᱮᱱ ᱠᱟᱱᱟ, ᱡᱟᱦᱟᱸᱭ ᱜᱮ ᱡᱩᱫᱤ ᱟᱯᱮᱭᱟᱜ ᱠᱟᱛᱷᱟ ᱫᱚᱦᱚ ᱥᱟᱱᱟ ᱯᱮᱭᱟ, ᱞᱤᱝᱠ ᱢᱮᱱᱟᱜ ᱟᱠᱟᱫᱟ ᱰᱤᱥᱠᱨᱤᱯᱥᱚᱱ ᱨᱮ, ᱚᱸᱰᱮ ᱠᱷᱚᱱᱟᱜ ᱡᱚᱭᱮᱱ ᱠᱟᱛᱮ ᱯᱮ ᱫᱚᱦᱚ ᱫᱟᱲᱮᱭᱟᱜᱼᱟ᱾ ᱦᱩᱭ ᱫᱟᱲᱮᱭᱟᱜᱼᱟ ᱤᱧ ᱚᱠᱛᱚ ᱱᱟᱹᱯᱤᱛ ᱟᱯᱮ ᱴᱷᱮᱱ ᱢᱮᱥᱮᱡᱽ ᱠᱚ ᱵᱟᱹᱧ ᱫᱟᱲᱮᱭᱟᱜᱼᱟ, ᱵᱟᱴ ᱱᱤᱦᱟᱹᱛ ᱚᱠᱛᱚ ᱠᱟᱛᱮ ᱤᱧ ᱥᱚᱢᱚᱭ ᱤᱧ ᱮᱢᱟ ᱯᱮᱭᱟ᱾ ᱢᱟ ᱮᱱᱠᱷᱟᱱ ᱡᱚᱦᱟᱨ, ᱚᱱᱟ ᱥᱟᱶᱛᱮ ᱟᱭᱢᱟ ᱥᱟᱨᱦᱟᱣ, ᱟᱨᱦᱚᱸ ᱵᱚᱱ ᱧᱟᱯᱟᱢᱟ ᱫᱚᱥᱟᱨ ᱢᱤᱫ ᱵᱷᱤᱰᱤᱭᱳ ᱨᱮ᱾